ᱱᱚᱰᱮ ᱥᱮᱪᱮᱫ ᱵᱟᱠᱷᱨᱟᱛᱮ, ᱥᱠᱩᱞ ᱵᱟᱠᱷᱨᱟᱛᱮ ᱜᱟᱞᱢᱟᱨᱟᱣ ᱦᱩᱭᱩᱜᱼᱟ᱾ ᱚᱸᱰᱮ ᱡᱮᱞᱟ ᱡᱟᱦᱮᱨ ᱨᱮᱱ ᱠᱤᱪᱷᱩ ᱠᱟᱹᱢᱤᱭᱟᱹ, ᱵᱤᱥᱮᱥ ᱠᱟᱛᱮ ᱟᱵᱚᱨᱮᱱ ᱞᱚᱥᱚ ᱜᱚᱢᱠᱮ, ᱚᱸᱰᱮ ᱚᱢᱚᱞ ᱵᱟᱹᱵᱩ, ᱚᱸᱰᱮ ᱠᱳᱪᱤ ᱵᱟᱹᱵᱩ, ᱱᱟᱭᱠᱮ ᱵᱟᱵᱟ, ᱱᱚᱝᱠᱟ ᱠᱤᱪᱷᱩ ᱜᱚᱢᱠᱮ ᱠᱚ, ᱱᱩᱠᱩ ᱥᱚᱨᱟᱥᱚᱨᱤ ᱟᱯᱚᱛᱛᱤ ᱮᱵᱚᱝ ᱠᱚ ᱪᱟᱹᱵᱤ ᱠᱮᱫᱟ ᱮᱵᱚᱝ ᱠᱚ ᱢᱮᱱᱫᱟ, "ᱟᱯᱮ ᱠᱚᱫᱚ ᱱᱚᱰᱮ ᱜᱟᱞᱢᱟᱨᱟᱣ ᱨᱮᱱᱟᱜ ᱫᱟᱣ ᱵᱟᱞᱮ ᱮᱢᱟ ᱯᱮᱭᱟ᱾" ᱢᱮᱱᱠᱷᱟᱱ ᱱᱚᱣᱟ ᱨᱮ ᱯᱨᱚᱛᱤᱵᱟᱨ ᱜᱮ ᱟᱵᱚᱨᱮᱱ ᱜᱟᱹᱠᱷᱩᱲ ᱞᱚᱥᱚ ᱜᱚᱢᱠᱮ ᱠᱤᱱᱛᱩ ᱫᱩᱲᱩᱵ ᱧᱟᱯᱟᱢ ᱜᱟᱞᱢᱟᱨᱟᱣ ᱨᱮᱫᱚ ᱮᱠᱫᱚᱢ ᱵᱟᱭ ᱦᱤᱡᱩᱜᱼᱟ᱾ ᱦᱚᱴᱟᱛ ᱠᱟᱛᱮ ᱱᱩᱠᱩ ᱡᱚᱠᱷᱚᱱ ᱜᱮ ᱚᱸᱰᱮ ᱠᱟᱹᱣᱰᱤ ᱠᱚ ᱵᱚᱞᱚᱜ ᱠᱟᱱᱟ, ᱥᱚᱨᱠᱟᱨᱤ ᱴᱟᱠᱟ ᱠᱚ ᱵᱚᱞᱚᱜ ᱠᱟᱱᱟ, ᱱᱚᱣᱟ ᱠᱚᱨᱮᱱᱟᱜ ᱦᱤᱥᱟᱹᱵ ᱱᱤᱠᱟᱹᱥ ᱡᱚᱠᱷᱚᱱ ᱠᱚᱭ ᱠᱚ ᱦᱩᱭᱩᱜ ᱠᱟᱱᱟ, ᱩᱱᱜᱮ ᱟᱫᱚ ᱟᱞᱮᱭᱟᱜ ᱢᱚᱱᱮ ᱦᱩᱭᱱᱟ ᱱᱚᱣᱟ ᱫᱚ ᱛᱚᱪᱨᱩᱯ ᱮᱫᱟ ᱠᱚ, ᱥᱚᱨᱠᱟᱨᱤ ᱴᱟᱠᱟ ᱠᱚ ᱵᱟᱝ ᱠᱚ ᱦᱤᱥᱟᱹᱵ ᱵᱟᱝ ᱠᱚ ᱩᱫᱩᱜ ᱮᱫᱟ᱾ ᱰᱚᱠᱴᱚᱨ ᱥᱩᱥᱤᱞ ᱢᱩᱨᱢᱩ ᱱᱩᱭ ᱫᱚ ᱥᱟᱨᱟ ᱵᱮᱲᱟ ᱜᱮ ᱱᱚᱰᱮ ᱯᱚᱨᱤᱥᱮᱵᱟᱭ ᱮᱢ ᱮᱫᱟᱭ ᱰᱟᱠᱛᱟᱨ ᱵᱟᱹᱵᱩ ᱠᱚ᱾ ᱱᱩᱭ ᱦᱚᱸ ᱥᱮᱥ ᱛᱮ ᱢᱟᱱᱮ 5-6 ᱥᱮᱨᱢᱟ ᱯᱚᱨᱮ ᱱᱩᱭ ᱦᱚᱸ ᱵᱤᱥᱯᱷᱳᱨᱚᱠ ᱥᱮ ᱠᱟᱛᱷᱟ ᱞᱟᱹᱭᱛᱮ ᱵᱟᱫᱽᱫᱷᱚᱭᱮᱱᱟ᱾ ᱢᱟᱱᱮ ᱩᱫᱩᱜ ᱫᱟᱲᱮᱭᱟᱜ ᱠᱷᱟᱡ ᱡᱮ ᱢᱚᱦᱟᱫᱮᱵ ᱴᱩᱰᱩ 1 ᱯᱚᱭᱥᱟ ᱜᱟᱱ ᱡᱟᱦᱟᱸ ᱠᱷᱚᱡ ᱦᱟᱛᱟᱣ ᱠᱟᱜ ᱛᱟᱞᱮ ᱯᱟᱨᱜᱟᱱᱟ ᱜᱤᱨᱤ ᱥᱮ ᱱᱚᱣᱟ ᱥᱩᱥᱟᱹᱨᱤᱭᱟᱹ ᱠᱟᱹᱢᱤ ᱜᱮ ᱟᱯᱱᱟᱨ ᱵᱟᱹᱜᱤ᱾ ᱡᱟᱦᱟᱸᱭ ᱠᱚᱫᱚ ᱢᱮᱱᱟᱜ ᱠᱚ ᱱᱚᱣᱟ ᱨᱮᱡᱤᱥᱴᱨᱮᱥᱚᱱ ᱯᱟᱨᱜᱟᱱᱟ ᱨᱮ, ᱱᱩᱠᱩ ᱡᱚᱛᱚ ᱜᱮ ᱯᱷᱨᱚᱰ᱾ ᱥᱟᱶᱛᱟ ᱠᱟᱹᱢᱤ ᱢᱟᱱᱮ ᱫᱤᱛᱮ ᱦᱚᱵᱮ, ᱟᱱᱛᱮ ᱦᱚᱵᱮ, ᱠᱚᱨᱛᱮ ᱦᱚᱵᱮ, ᱫᱤᱛᱮ ᱦᱚᱵᱮ, ᱟᱱᱛᱮ ᱦᱚᱵᱮ, ᱠᱚᱨᱛᱮ ᱦᱚᱵᱮ᱾ ᱟᱨ ᱱᱚᱰᱮ ᱡᱩᱫᱤ ᱢᱟᱨᱟᱣ ᱨᱮᱱᱟᱜ ᱮᱢ ᱫᱷᱟᱱᱫᱟᱭᱟ, ᱢᱟᱨᱟᱣ ᱫᱚ ᱚᱠᱚᱭᱮᱢ ᱢᱟᱨᱟᱣ ᱮᱫᱟ? ᱟᱵᱚᱨᱮᱱ ᱠᱷᱮᱨᱣᱟᱞ ᱵᱚᱭᱦᱟᱢ ᱢᱟᱨᱟᱣ ᱮᱫᱟ᱾ ᱢᱤᱴᱤᱝ ᱢᱤᱴᱤᱝ ᱧᱩᱛᱩᱢ ᱛᱮ, ᱵᱤᱪᱟᱹᱨ ᱧᱩᱛᱩᱢ ᱛᱮ, ᱠᱮᱣ 70,000, ᱠᱮᱣ 1 ᱞᱟᱠᱷ᱾ ᱱᱩᱭ ᱵᱤᱡᱚᱭ ᱵᱟᱹᱵᱩ ᱟᱡ ᱦᱚᱯᱚᱱ ᱵᱟ ᱴᱷᱮᱡ ᱠᱷᱚᱱ ᱜᱮ ᱪᱮᱫ ᱠᱚ ᱠᱚᱨᱟᱣ ᱛᱮ 14 ᱞᱟᱠᱷ ᱴᱟᱠᱟ ᱮᱞᱤᱜᱮᱥᱚᱱ ᱢᱮᱱᱟᱜᱼᱟ ᱧᱩᱛᱩᱢ ᱛᱮ᱾ ᱟᱠᱚ ᱠᱞᱟᱵ ᱨᱮ ᱢᱤᱫᱴᱟᱝ 1.5 ᱞᱟᱠᱷ ᱴᱟᱠᱟ ᱮᱞᱤᱜᱮᱥᱚᱱ ᱢᱮᱱᱟᱜᱼᱟ᱾ ᱟᱹᱛᱩ ᱨᱮ ᱛᱮᱦᱮᱧ ᱤᱭᱟᱹ ᱠᱟᱛᱮ ᱢᱮᱱᱟᱭᱟ, ᱮᱠ ᱡᱟᱭᱜᱟ ᱜᱷᱩᱨᱤᱭᱟᱹ ᱠᱟᱛᱮ ᱢᱮᱱᱟᱭᱟ᱾ ᱚᱱᱟ ᱯᱩᱞᱴᱤ ᱨᱮ ᱢᱤᱫᱴᱮᱱ ᱦᱟᱲᱟᱢ ᱵᱩᱲᱦᱤ ᱵᱷᱤᱰᱤᱭᱳ ᱠᱤᱱ ᱥᱮᱭᱟᱨ ᱵᱟᱲᱟ ᱠᱟᱫᱟ ᱜᱚᱴᱟ ᱫᱩᱱᱤᱭᱟᱹ᱾ ᱚᱸᱰᱮ ᱢᱤᱫᱴᱮᱱ ᱡᱚᱢᱤ ᱡᱟᱭᱜᱟ ᱱᱤᱭᱮ ᱠᱟᱛᱮ ᱫᱤᱠᱩ ᱯᱩᱥᱤ ᱴᱷᱮᱱ ᱯᱚᱭᱥᱟ ᱢᱮᱱᱟᱜᱼᱟ᱾ ᱞᱚᱥᱚ ᱦᱟᱲᱟᱢ ᱟᱨ ᱟᱡ, ᱟᱫᱚ ᱞᱚᱥᱚ ᱦᱟᱲᱟᱢ ᱢᱮᱱ ᱞᱮᱠᱷᱟᱱ ᱟᱨᱚ ᱞᱚᱥᱚ ᱜᱚᱢᱠᱮ, ᱞᱚᱥᱚ ᱜᱚᱢᱠᱮ ᱱᱩᱭ ᱚᱸᱰᱮ ᱨᱚᱵᱤ ᱦᱮᱢᱵᱨᱚᱢ ᱢᱮᱱᱛᱮ ᱵᱚᱨᱫᱷᱚᱢᱟᱱ ᱨᱮᱜᱮ ᱩᱞᱞᱟᱥ ᱥᱩᱨ ᱨᱮ ᱱᱚᱰᱮ ᱵᱟᱝ ᱵᱟᱝ ᱠᱟᱛᱮ ᱱᱩᱠᱩ ᱯᱨᱟᱭ 70-80 ᱞᱚᱠᱷᱚ ᱴᱟᱠᱟ ᱞᱮᱠᱟ ᱠᱚ ᱱᱩᱭ ᱠᱩᱲᱤ ᱦᱚᱯᱚᱱ ᱢᱤᱫᱴᱮᱱ ᱡᱮᱞ ᱠᱷᱟᱱᱟ ᱨᱮᱠᱚ ᱫᱚᱦᱚ ᱠᱟᱫᱮᱭᱟ, ᱵᱟᱝ ᱢᱤᱱᱤ ᱠᱚ ᱵᱟᱹᱭᱥᱟᱹᱣ ᱟᱫᱮ, ᱵᱟᱝ ᱡᱚᱢᱤ ᱡᱟᱭᱜᱟ ᱠᱚ ᱨᱮᱡᱤᱥᱴᱨᱤ ᱟᱫᱮ, ᱱᱚᱝᱠᱟ ᱢᱤᱫᱴᱮᱱ ᱨᱤᱭᱮᱞ ᱮᱥᱴᱮᱴ ᱢᱤᱫᱴᱮᱱ ᱥᱚᱝᱥᱛᱷᱟ ᱥᱚᱸᱜᱮ ᱫᱩᱲᱩᱵ ᱠᱟᱛᱮ ᱱᱩᱠᱩ ᱯᱩᱨᱟᱹ ᱚᱸᱰᱮ ᱠᱚ ᱯᱷᱨᱚᱰ ᱟᱠᱟᱫᱟ᱾ ᱱᱚᱣᱟ ᱠᱚ ᱯᱨᱚᱢᱟᱱ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱟᱞᱮ ᱠᱚᱴᱷᱮᱱ ᱯᱨᱚᱢᱟᱱ ᱢᱮᱱᱟᱜᱼᱟ᱾ ᱟᱞᱮ ᱫᱚ ᱡᱟᱜᱮ ᱨᱚᱲ ᱦᱩᱭᱩᱜ ᱠᱚᱢ ᱵᱮᱥᱤ ᱢᱤᱫᱴᱮᱱ ᱛᱚᱛᱛᱷᱚ ᱵᱷᱤᱛᱛᱤᱠ ᱜᱮ ᱦᱟᱸᱜ ᱨᱚᱲ ᱦᱩᱭᱩᱜ ᱠᱟᱱᱟ᱾ Not a single word ᱨᱚᱵᱤ ᱴᱩᱰᱩᱣᱟᱜ ᱵᱟ ᱱᱩᱠᱩ ᱵᱤᱡᱚᱭ ᱥᱚᱨᱮᱱᱟᱜ ᱥᱚᱨᱠᱟᱨ ᱴᱤᱮᱢᱥᱤ ᱨᱮᱱ ᱫᱟᱞᱟᱞᱤ ᱠᱟᱫᱟ ᱥᱟᱨᱟ ᱡᱤᱵᱚᱱ᱾ ᱥᱚᱯᱚᱱ ᱫᱮᱵᱽᱱᱟᱛᱷ ᱨᱮᱱ ᱪᱟᱢᱪᱟᱭ ᱛᱟᱦᱮᱸ ᱠᱟᱱᱟ ᱵᱤᱡᱚᱭ ᱥᱚᱨᱮᱱ, ᱨᱚᱵᱤ ᱴᱩᱰᱩ ᱫᱚ ᱯᱚᱥᱪᱤᱢ ᱵᱚᱝᱜᱚ ᱨᱮ ᱴᱤᱮᱢᱥᱤ ᱨᱮᱱ ᱨᱟᱡᱽᱡᱚ ᱥᱚᱢᱯᱟᱫᱚᱠ, ᱢᱟᱱᱮ ᱫᱤᱫᱤᱢᱩᱱᱤ ᱨᱮᱱ ᱪᱟᱢᱪᱟ ᱥᱮ ᱴᱤᱮᱢᱥᱤ ᱨᱮᱱ ᱪᱟᱢᱪᱟᱭ ᱛᱟᱦᱮᱸ ᱠᱟᱱᱟ, ᱱᱚᱣᱟ ᱫᱚ ᱯᱚᱨᱤᱥᱠᱟᱨ ᱵᱚᱱ ᱧᱮᱞ ᱟᱠᱟᱫᱟ᱾ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱢᱚᱦᱟᱫᱮᱵ ᱴᱩᱰᱩ, ᱟᱹᱰᱤ ᱟᱭᱢᱟ ᱦᱚᱲ ᱵᱚᱱ ᱪᱤᱱᱦᱟᱹᱣᱮᱭᱟ, ᱢᱚᱦᱟᱥᱚᱭ ᱠᱟᱱᱟᱭ, ᱚᱱᱟ ᱥᱟᱶ ᱥᱟᱶᱛᱮ ᱥᱟᱶᱛᱟ ᱥᱩᱥᱟᱹᱨᱤᱭᱟᱹ ᱠᱟᱱᱟᱭ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱱ ᱨᱮᱡᱤᱥᱴᱟᱨ, ᱡᱟᱦᱟᱸ ᱫᱚ ᱨᱮᱡᱤᱥᱴᱟᱨ ᱵᱟᱹᱱᱩᱜᱼᱟ, ᱱᱚᱣᱟ ᱨᱮᱱ ᱠᱟᱹᱢᱤᱭᱟᱹ ᱠᱟᱱᱟᱭ᱾ ᱡᱟᱦᱟᱸ ᱨᱮᱜᱮ ᱠᱟᱹᱣᱰᱤ ᱨᱮᱱᱟᱜ ᱠᱟᱨᱵᱟᱨ ᱦᱩᱭᱩᱜ ᱠᱟᱱᱟ, ᱚᱸᱰᱮ ᱜᱮ ᱱᱚᱝᱠᱟᱱᱟᱜ ᱠᱟᱛᱷᱟ ᱠᱚ ᱨᱟᱠᱟᱵ ᱦᱤᱡᱩᱜ ᱠᱟᱱᱟ᱾ ᱟᱵᱚᱣᱟᱜ ᱥᱟᱶᱛᱟ ᱥᱚᱢᱟᱡᱽ ᱨᱮᱢᱟ ᱨᱟᱯᱟᱪᱟᱜ ᱫᱚ ᱱᱟᱣᱟ ᱠᱟᱛᱷᱟ ᱫᱚ ᱵᱟᱝ ᱠᱟᱱᱟ᱾ ᱯᱩᱨᱵᱚ ᱵᱚᱨᱫᱷᱚᱢᱟᱱ ᱨᱮᱱᱟᱜ ᱡᱟᱦᱟᱸ ᱵᱚᱨᱫᱷᱚᱢᱟᱱ ᱡᱟᱦᱮᱨ ᱛᱷᱟᱱ ᱨᱮᱱᱟᱜ ᱴᱨᱟᱥᱴ ᱢᱮᱱᱟᱜᱼᱟ, ᱱᱚᱣᱟ ᱨᱮ ᱢᱤᱫᱴᱮᱱ ᱠᱟᱹᱣᱡᱟᱹ ᱠᱷᱟᱹᱯᱟᱹᱨᱤ ᱮᱦᱚᱵ ᱟᱠᱟᱱᱟ᱾ ᱱᱚᱣᱟ ᱨᱮ ᱱᱩᱭ ᱜᱚᱢᱠᱮ ᱢᱮᱱᱟᱭᱟ, ᱱᱩᱭ ᱥᱟᱶᱛᱮ ᱜᱟᱯᱟᱞᱢᱟᱨᱟᱣ ᱦᱩᱭᱩᱜᱼᱟ, ᱥᱮ ᱯᱟᱨᱜᱟᱱᱟ ᱢᱚᱦᱚᱞ ᱤᱫᱤ ᱠᱟᱛᱮ ᱛᱮᱦᱮᱧ ᱫᱚ ᱨᱚᱯᱚᱲ ᱜᱟᱯᱟᱞᱢᱟᱨᱟᱣ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱟᱪᱪᱷᱟ, ᱢᱟ, ᱢᱟᱱᱚᱛᱟᱱ ᱫᱮᱵᱫᱟᱥ ᱜᱚᱢᱠᱮ, ᱦᱩᱞ ᱱᱤᱭᱩᱡᱽ ᱨᱮᱱ ᱜᱚᱢᱠᱮ, ᱟᱵᱚ ᱟᱹᱰᱤ ᱱᱟᱯᱟᱭ ᱯᱨᱚᱪᱟᱨ ᱯᱨᱚᱥᱟᱨᱮᱫ ᱛᱟᱵᱚᱱᱟ᱾ ᱤᱧ ᱯᱟᱦᱴᱟ ᱠᱷᱚᱱ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱮᱢᱟᱨᱤ ᱢᱩᱞᱩᱠ ᱯᱟᱦᱴᱟ ᱠᱷᱚᱱ, ᱱᱚᱱ ᱨᱮᱡᱤᱥᱴᱟᱨ, ᱟᱭᱢᱟ ᱡᱚᱦᱟᱨ᱾ ᱦᱮᱸ ᱜᱚᱢᱠᱮ, ᱥᱳᱥᱟᱞ ᱢᱤᱰᱤᱭᱟ ᱨᱮ ᱧᱮᱞᱚᱜ ᱠᱟᱱᱟ, ᱥᱳᱥᱟᱞ ᱢᱤᱰᱤᱭᱟ ᱛᱟᱞᱟᱛᱮ ᱧᱮᱞᱚᱜ ᱠᱟᱱᱟ, ᱥᱮ ᱵᱚᱨᱫᱷᱚᱢᱟᱱ ᱡᱟᱦᱮᱨ ᱛᱷᱟᱱ ᱴᱨᱟᱥᱴ ᱤᱫᱤ ᱠᱟᱛᱮ ᱢᱤᱫᱴᱮᱱ ᱠᱟᱹᱣᱡᱟᱹ ᱠᱷᱟᱹᱯᱟᱹᱨᱤ ᱮᱦᱚᱵ ᱟᱠᱟᱱᱟ᱾ ᱱᱚᱣᱟ ᱦᱚᱛᱮᱡ ᱛᱮ ᱫᱩᱯᱲᱩᱵ ᱦᱚᱸ ᱦᱚᱦᱚᱜ ᱠᱟᱱᱟ᱾ ᱟᱯᱮ ᱯᱟᱦᱴᱟ ᱥᱮᱫ ᱠᱷᱚᱱ ᱢᱤᱫ ᱨᱚᱠᱚᱢ ᱠᱟᱛᱷᱟ ᱨᱚᱲᱚᱜ ᱠᱟᱱᱟ, ᱟᱨ ᱢᱤᱫ ᱯᱟᱦᱴᱟ ᱥᱮᱫ ᱠᱷᱚᱱᱟᱜ ᱢᱤᱫ ᱨᱚᱠᱚᱢ ᱠᱟᱛᱷᱟ ᱨᱚᱲᱚᱜ ᱠᱟᱱᱟ᱾ ᱱᱚᱣᱟ ᱨᱮᱱᱟᱜ ᱯᱷᱮᱰᱟᱛ ᱠᱟᱛᱷᱟ ᱠᱚ ᱡᱩᱫᱤᱢ ᱞᱟᱹᱭ ᱞᱮᱛᱟᱵᱚᱱ ᱠᱷᱟᱱ, ᱪᱮᱫᱟᱜ ᱱᱚᱝᱠᱟ ᱦᱩᱭᱩᱜ ᱠᱟᱱᱟ? ᱵᱮᱥ, ᱟᱵᱚ ᱡᱟᱦᱟᱸᱭ ᱥᱟᱶᱛᱟ ᱨᱮ ᱥᱟᱥᱟᱝ ᱫᱟᱲᱮ ᱵᱚ ᱵᱚᱦᱚᱜ ᱨᱮᱵᱚᱱ ᱨᱟᱠᱟᱵᱮᱫ ᱥᱮ ᱯᱟᱨᱜᱟᱱᱟ ᱢᱮᱱᱛᱮ ᱵᱚ ᱢᱚᱱᱮᱭᱮᱫ ᱵᱚᱱ, ᱟᱵᱚ ᱱᱤᱥᱩᱱ ᱨᱮ ᱟᱵᱚ ᱴᱷᱮᱱ ᱫᱚ ᱟᱭᱢᱟ ᱠᱚ ᱟᱥᱟᱜᱼᱟ, ᱟᱭᱢᱟ ᱠᱚ ᱵᱷᱚᱨᱥᱟᱜᱼᱟ, ᱟᱭᱢᱟ ᱠᱚ ᱯᱟᱹᱛᱭᱟᱹᱜᱼᱟ᱾ ᱟᱫᱚ ᱛᱤᱦᱤᱧ ᱵᱚᱨᱫᱷᱚᱢᱟᱱ ᱡᱮᱞᱟ ᱡᱟᱦᱮᱨ ᱨᱮᱱᱟᱜ ᱡᱟᱦᱟᱸ ᱮᱴᱠᱮᱴᱚᱬᱮ, ᱱᱚᱣᱟ ᱵᱟᱠᱷᱨᱟᱛᱮ ᱤᱧ ᱫᱚ ᱱᱚᱣᱟ ᱜᱮ ᱫᱤᱥ ᱦᱩᱫᱤᱥ ᱤᱧ ᱩᱪᱷᱟᱹᱱᱟ, ᱞᱟᱹᱭᱟᱹᱧ᱾ ᱢᱮᱱᱫᱚ ᱱᱚᱣᱟ ᱠᱟᱱᱟ, ᱟᱵᱚ ᱱᱚᱜᱼᱚᱭ ᱴᱤᱮᱢᱥᱤ ᱥᱚᱨᱠᱟᱨ ᱪᱟᱞᱟᱣ ᱯᱚᱨᱮ ᱟᱵᱚ ᱱᱟᱣᱟ ᱵᱤᱡᱮᱯᱤ ᱥᱚᱨᱠᱟᱨᱮ ᱦᱮᱡ ᱮᱱᱟ᱾ ᱱᱩᱠᱩᱣᱟᱜ ᱫᱩᱨᱱᱤᱛᱤ ᱤᱛᱛᱟᱫᱤ ᱧᱮᱞ ᱠᱟᱛᱮ ᱦᱚᱲ ᱵᱷᱳᱴ ᱮᱢ ᱠᱟᱛᱮ ᱵᱤᱡᱮᱯᱤ ᱥᱚᱨᱠᱟᱨ ᱠᱚ ᱟᱹᱜᱩ ᱠᱮᱫᱮᱭᱟ᱾ ᱱᱚᱣᱟ ᱨᱮᱱ ᱟᱵᱚᱨᱮᱱ ᱥᱟᱱᱛᱟᱲ ᱢᱚᱱᱛᱨᱤ ᱢᱟᱱᱚᱛᱟᱱ ᱠᱷᱩᱫᱤᱨᱟᱢ ᱴᱩᱰᱩ ᱜᱚᱢᱠᱮ, ᱱᱩᱭ ᱜᱚᱢᱠᱮ ᱱᱚᱣᱟ ᱵᱚᱨᱫᱷᱚᱢᱟᱱ ᱡᱮᱞᱟ ᱡᱟᱦᱮᱨ ᱨᱮᱜᱮ ᱟᱞᱮ ᱥᱟᱱᱟᱢ ᱠᱚᱛᱮ, ᱵᱚᱨᱫᱷᱚᱢᱟᱱ ᱨᱮᱱ ᱥᱟᱱᱟᱢ ᱡᱮᱞᱟ ᱡᱟᱦᱮᱨ ᱨᱮᱱ ᱠᱟᱹᱢᱤᱭᱟᱹ ᱠᱚ, ᱟᱞᱮ ᱥᱟᱱᱟᱢ ᱠᱚ ᱟᱛᱮ ᱞᱮ ᱢᱟᱹᱱ ᱠᱮᱫᱮᱭᱟ᱾ ᱱᱚᱣᱟ ᱫᱚ ᱡᱩᱱ ᱨᱮᱱᱟᱜ ᱯᱷᱟᱥᱴ ᱣᱤᱠ ᱥᱮᱫ ᱠᱟᱱᱟ᱾ ᱟᱫᱚ ᱮᱱᱦᱤᱞᱳᱜ ᱜᱮ ᱟᱞᱮ ᱞᱮ ᱜᱚᱴᱟ ᱠᱮᱫᱟ ᱡᱮ ᱚᱸᱰᱮ ᱢᱤᱫᱴᱮᱱ ᱟᱹᱰᱤ ᱢᱟᱨᱮ ᱥᱠᱩᱞ ᱢᱮᱱᱟᱜᱼᱟ, ᱵᱤᱵᱮᱠᱟᱱᱚᱱᱫᱚ ᱟᱹᱫᱤᱵᱟᱹᱥᱤ ᱥᱠᱩᱞ᱾ ᱟᱨ ᱱᱚᱣᱟ ᱵᱤᱵᱮᱠᱟᱱᱚᱱᱫᱚ ᱟᱹᱫᱤᱵᱟᱹᱥᱤ ᱥᱠᱩᱞ ᱨᱮ, ᱥᱠᱩᱞ ᱵᱚᱱᱫᱚ ᱜᱮ ᱢᱮᱱᱟᱜᱼᱟ᱾ ᱱᱚᱣᱟ ᱥᱠᱩᱞ ᱠᱷᱩᱞᱟᱹᱣ ᱨᱮᱱᱟᱜ ᱞᱮ ᱱᱮᱦᱚᱨ ᱟᱫᱮᱭᱟ᱾ ᱟᱫᱚ ᱱᱚᱣᱟ ᱵᱟᱠᱷᱨᱟ ᱛᱮ ᱱᱚᱣᱟ ᱵᱟᱠᱷᱨᱟᱛᱮ 14 ᱡᱩᱱ ᱟᱞᱮ ᱚᱸᱰᱮ ᱡᱮᱞᱟ ᱡᱟᱦᱮᱨ ᱨᱮ ᱨᱚᱯᱚᱲ ᱧᱟᱯᱟᱢ ᱥᱮ ᱥᱟᱱᱟᱢ ᱠᱚ ᱟᱛᱮ ᱞᱮ ᱜᱟᱞᱢᱟᱨᱟᱣᱟ, ᱱᱚᱣᱟ ᱜᱮᱞᱮ ᱜᱚᱴᱟ ᱴᱷᱤᱠ ᱠᱮᱫᱟ᱾ ᱟᱫᱚ ᱱᱚᱜᱼᱚ ᱱᱚᱣᱟ ᱡᱚᱠᱷᱚᱱ ᱜᱟᱞᱢᱟᱨᱟᱣ ᱞᱮ ᱥᱮᱱ ᱟᱠᱟᱱᱟ, ᱟᱞᱮ ᱯᱟᱨᱜᱟᱱᱟ ᱠᱚ, ᱥᱩᱥᱟᱹᱨᱤᱭᱟᱹ ᱠᱚ, ᱠᱟᱹᱢᱤᱭᱟᱹ ᱠᱚ, ᱟᱞᱮ ᱞᱮ ᱟᱥᱟ ᱞᱮᱱᱟ ᱡᱮ ᱱᱚᱰᱮ ᱥᱮᱪᱮᱫ ᱵᱟᱠᱷᱨᱟᱛᱮ, ᱥᱠᱩᱞ ᱵᱟᱠᱷᱨᱟᱛᱮ ᱜᱟᱞᱢᱟᱨᱟᱣ ᱦᱩᱭᱩᱜᱼᱟ᱾ ᱚᱸᱰᱮ ᱡᱮᱞᱟ ᱡᱟᱦᱮᱨ ᱨᱮᱱ ᱠᱤᱪᱷᱩ ᱠᱟᱹᱢᱤᱭᱟᱹ, ᱵᱤᱥᱮᱥ ᱠᱟᱛᱮ ᱟᱵᱚᱨᱮᱱ ᱞᱚᱥᱚ ᱜᱚᱢᱠᱮ, ᱚᱸᱰᱮ ᱚᱢᱚᱞ ᱵᱟᱹᱵᱩ, ᱚᱸᱰᱮ ᱠᱳᱪᱤ ᱵᱟᱹᱵᱩ, ᱱᱟᱭᱠᱮ ᱵᱟᱵᱟ, ᱱᱚᱝᱠᱟ ᱠᱤᱪᱷᱩ ᱜᱚᱢᱠᱮ ᱠᱚ, ᱱᱩᱠᱩ ᱥᱚᱨᱟᱥᱚᱨᱤ ᱟᱯᱚᱛᱛᱤ ᱮᱵᱚᱝ ᱠᱚ ᱪᱟᱹᱵᱤ ᱠᱮᱫᱟ ᱮᱵᱚᱝ ᱠᱚ ᱢᱮᱱᱫᱟ, "ᱟᱯᱮ ᱠᱚᱫᱚ ᱱᱚᱰᱮ ᱜᱟᱞᱢᱟᱨᱟᱣ ᱨᱮᱱᱟᱜ ᱫᱟᱣ ᱵᱟᱞᱮ ᱮᱢᱟ ᱯᱮᱭᱟ᱾" ᱛᱟᱦᱚᱞᱮ ᱠᱷᱟᱱ ᱫᱚ ᱟᱞᱮ ᱞᱮ ᱢᱮᱛᱟᱜ ᱠᱟᱱᱟ, ᱪᱮᱫᱟᱜ ᱵᱟᱝ ᱛᱮᱦᱮᱧ ᱥᱠᱩᱞ ᱵᱟᱠᱷᱨᱟᱛᱮ ᱟᱵᱚ ᱫᱚ ᱵᱚᱱ ᱴᱷᱤᱠ ᱞᱮᱫᱟ, ᱟᱵᱚᱨᱮᱱ ᱢᱚᱱᱛᱨᱤ ᱥᱟᱶ ᱫᱩᱲᱩᱵ ᱠᱟᱛᱮ ᱵᱚᱱ ᱴᱷᱤᱠ ᱞᱮᱫᱟ, ᱛᱟᱦᱚᱞᱮ ᱱᱚᱣᱟ ᱵᱚᱱ ᱥᱟᱨ ᱥᱟᱹᱜᱩᱱᱟ᱾ ᱢᱮᱱᱠᱷᱟᱱ ᱠᱚ ᱪᱟᱹᱵᱤ ᱠᱮᱫ ᱠᱷᱟᱡ ᱫᱚ, ᱟᱫᱚ ᱛᱟᱦᱚᱞᱮ ᱮᱴᱠᱮᱴᱚᱬᱮ ᱥᱤᱨᱡᱟᱹᱣ ᱮᱱᱟ᱾ ᱛᱟᱦᱚᱞᱮ ᱟᱞᱮ ᱦᱚᱸ ᱟᱨᱦᱚᱸ ᱪᱟᱹᱵᱤ ᱞᱮ ᱠᱤᱨᱤᱧ ᱠᱟᱛᱮ ᱪᱟᱹᱵᱤ ᱠᱮᱫᱟ᱾ ᱢᱳᱴ ᱠᱚᱛᱷᱟ ᱢᱤᱫᱴᱮᱱ ᱡᱚᱴᱤᱞᱚᱛᱟ ᱥᱨᱤᱥᱴᱤᱭᱮᱱᱟ᱾ ᱟᱫᱚ ᱟᱯᱱᱟᱨᱟᱜ ᱡᱟᱦᱟᱸ ᱢᱮᱱ, ᱢᱤᱫᱴᱮᱱ ᱡᱮᱞᱟ ᱡᱟᱦᱮᱨ ᱠᱟᱱᱟ, ᱡᱚᱠᱷᱚᱱ ᱵᱮᱱᱟᱣ ᱥᱚᱢᱚᱭ ᱟᱭᱢᱟ ᱜᱚᱢᱠᱮᱭᱟᱜ ᱞᱟᱹᱲᱦᱟᱹᱭ, ᱚᱱᱟᱨᱮ ᱩᱯᱮᱞ ᱢᱟᱱᱰᱤ ᱜᱚᱢᱠᱮ, ᱡᱟᱦᱟᱸᱭ ᱫᱚ ᱯᱚᱱᱚᱛ ᱜᱚᱰᱮᱛ ᱵᱟᱵᱟ ᱦᱤᱥᱟᱹᱵ ᱠᱟᱹᱢᱤ ᱠᱟᱱ ᱛᱟᱵᱚᱱ, ᱟᱨᱚ ᱵᱚᱨᱫᱷᱚᱢᱟᱱ ᱨᱮᱱ ᱥᱩᱨ ᱥᱩᱯᱩᱨ ᱨᱮᱱ ᱟᱭᱢᱟ ᱢᱟᱨᱮ ᱦᱚᱲ ᱠᱚᱣᱟᱜ ᱯᱨᱚᱪᱩᱨ ᱮᱱᱮᱢ ᱢᱮᱱᱟᱜᱼᱟ᱾ ᱛᱚᱵᱮ ᱜᱮ ᱥᱟᱱᱛᱤ ᱴᱩᱰᱩ ᱢᱮᱱᱛᱮ ᱚᱸᱰᱮ ᱡᱚᱢᱤ ᱮ ᱫᱟᱱ ᱟᱠᱟᱫᱟ᱾ ᱱᱚᱝᱠᱟᱱ ᱟᱭᱢᱟ ᱠᱚᱣᱟᱜ ᱫᱟᱱ ᱥᱮ ᱜᱚᱲᱚ ᱛᱮᱜᱮ ᱛᱮᱦᱮᱧ ᱡᱮᱞᱟ ᱡᱟᱦᱮᱨ ᱯᱮᱨᱮᱡ ᱟᱠᱟᱱᱟ᱾ ᱟᱫᱚ ᱱᱩᱠᱩ ᱠᱚᱫᱚ ᱱᱤᱛᱚᱜ ᱥᱚᱢᱚᱭ ᱚᱸᱰᱮ ᱤᱧ ᱵᱟᱝ ᱵᱟᱝ ᱠᱟᱛᱮ ᱢᱤᱱᱤᱢᱟᱢ ᱢᱚᱬᱮ ᱛᱩᱨᱩᱭ ᱫᱷᱟᱣ ᱡᱮᱞᱟ ᱡᱟᱦᱮᱨ ᱨᱮᱱᱟᱜ ᱥᱚᱢᱚᱥᱥᱟ ᱢᱮᱴᱟᱜ ᱢᱟ, ᱚᱱᱟ ᱤᱫᱤ ᱠᱟᱛᱮ ᱫᱩᱭ ᱯᱚᱠᱠᱷᱚ ᱫᱩᱲᱩᱵ ᱨᱮᱱᱟᱜ ᱪᱮᱥᱴᱟ, ᱜᱟᱞᱢᱟᱨᱟᱣ ᱨᱮᱱᱟᱜ ᱪᱮᱥᱴᱟ, ᱱᱚᱣᱟ ᱯᱨᱚᱪᱩᱨ ᱟᱯᱱᱟᱨ ᱯᱟᱦᱴᱟ ᱠᱚ ᱠᱚᱨᱟᱣ ᱦᱩᱭ ᱟᱠᱟᱱᱟ᱾ ᱢᱮᱱᱠᱷᱟᱱ ᱱᱚᱣᱟ ᱨᱮ ᱯᱨᱚᱛᱤᱵᱟᱨ ᱜᱮ ᱟᱵᱚᱨᱮᱱ ᱜᱟᱹᱠᱷᱩᱲ ᱞᱚᱥᱚ ᱜᱚᱢᱠᱮ ᱠᱤᱱᱛᱩ ᱫᱩᱲᱩᱵ ᱧᱟᱯᱟᱢ ᱜᱟᱞᱢᱟᱨᱟᱣ ᱨᱮᱫᱚ ᱮᱠᱫᱚᱢ ᱵᱟᱭ ᱦᱤᱡᱩᱜᱼᱟ᱾ ᱱᱚᱜᱼᱚ ᱱᱚᱣᱟ ᱟᱹᱰᱤ ᱮᱴᱠᱮᱴᱚᱬᱮ ᱵᱮᱡᱟᱨ ᱵᱩᱡᱽ ᱠᱟᱱᱟ᱾ ᱠᱟᱨᱚᱱ ᱞᱚᱥᱚ ᱜᱚᱢᱠᱮ ᱤᱧᱟᱹᱜ ᱟᱹᱰᱤ ᱠᱟᱹᱢᱤ ᱠᱚᱨᱮ ᱫᱚ ᱤᱧ ᱢᱮᱢᱟᱨᱤᱭᱟᱞ ᱥᱤᱫᱩ ᱠᱟᱹᱱᱦᱩ ᱢᱩᱴᱷᱟᱹᱱ ᱵᱮᱨᱮᱫ ᱦᱩᱭ ᱠᱟᱱᱟ, ᱩᱱ ᱥᱚᱢᱚᱭ ᱟᱡ ᱜᱚᱲᱚᱭ ᱮᱢ ᱠᱟᱱᱟᱭ ᱮᱠᱫᱚᱢ 100%, ᱚᱢᱚᱞ ᱦᱚᱸ ᱜᱚᱲᱚᱭ ᱮᱢ ᱠᱟᱱᱟ, ᱡᱚᱛᱚ ᱜᱮ, ᱟᱞᱮ ᱡᱚᱛᱚ ᱜᱮ ᱜᱟᱛᱮ ᱞᱮᱠᱟ ᱜᱮᱞᱮ ᱛᱟᱦᱮᱸ ᱠᱟᱱᱟ᱾ ᱦᱚᱴᱟᱛ ᱠᱟᱛᱮ ᱱᱩᱠᱩ ᱡᱚᱠᱷᱚᱱ ᱜᱮ ᱚᱸᱰᱮ ᱠᱟᱹᱣᱰᱤ ᱠᱚ ᱵᱚᱞᱚᱜ ᱠᱟᱱᱟ, ᱥᱚᱨᱠᱟᱨᱤ ᱴᱟᱠᱟ ᱠᱚ ᱵᱚᱞᱚᱜ ᱠᱟᱱᱟ, ᱱᱚᱣᱟ ᱠᱚᱨᱮᱱᱟᱜ ᱦᱤᱥᱟᱹᱵ ᱱᱤᱠᱟᱹᱥ ᱡᱚᱠᱷᱚᱱ ᱠᱚᱭ ᱠᱚ ᱦᱩᱭᱩᱜ ᱠᱟᱱᱟ, ᱩᱱᱜᱮ ᱟᱫᱚ ᱟᱞᱮᱭᱟᱜ ᱢᱚᱱᱮ ᱦᱩᱭᱱᱟ ᱱᱚᱣᱟ ᱫᱚ ᱛᱚᱪᱨᱩᱯ ᱮᱫᱟ ᱠᱚ, ᱥᱚᱨᱠᱟᱨᱤ ᱴᱟᱠᱟ ᱠᱚ ᱵᱟᱝ ᱠᱚ ᱦᱤᱥᱟᱹᱵ ᱵᱟᱝ ᱠᱚ ᱩᱫᱩᱜ ᱮᱫᱟ᱾ ᱟᱨ ᱟᱞᱮ ᱥᱚᱸᱜᱮ ᱮᱠᱫᱚᱢ ᱠᱷᱩᱞᱟ ᱢᱮᱞᱟ ᱧᱟᱯᱟᱢ ᱨᱚᱯᱚᱲ, ᱡᱮᱦᱮᱛᱩ ᱤᱧ ᱦᱚᱸ ᱡᱮᱞᱟ ᱡᱟᱦᱮᱨ ᱨᱮᱱ ᱢᱤᱫᱴᱮᱱ ᱢᱮᱢᱵᱟᱨ ᱥᱮ ᱢᱤᱫᱴᱮᱱ ᱠᱟᱹᱢᱤᱭᱟᱹ ᱠᱟᱹᱱᱟᱹᱧ ᱟᱨᱠᱤ, ᱤᱧ ᱦᱚᱸ ᱯᱷᱚᱨᱢ ᱠᱚ ᱯᱷᱤᱞᱟᱯ ᱠᱟᱛᱮᱧ ᱢᱮᱢᱵᱟᱨ ᱞᱮᱱᱟ᱾ ᱱᱩᱠᱩ ᱠᱚᱣᱟᱜ ᱢᱟᱱᱮ ᱱᱚᱰᱮ ᱡᱮᱞᱟ ᱡᱟᱦᱮᱨ ᱨᱮ ᱢᱮᱢᱵᱟᱨ ᱠᱟᱛᱮ ᱡᱮᱱᱚ ᱱᱚᱰᱮᱱᱟᱜ ᱫᱩᱠ ᱥᱩᱠ ᱨᱤᱧ ᱛᱟᱦᱮᱸ ᱫᱟᱲᱮᱭᱟᱜ ᱢᱟ᱾ ᱟᱫᱚ ᱦᱤᱥᱟᱹᱵ ᱱᱤᱠᱟᱹᱥ ᱡᱚᱠᱷᱚᱱ ᱢᱮᱛᱟ ᱠᱚ ᱦᱩᱭᱩᱜᱼᱟ ᱵᱟᱦᱟ ᱥᱚᱦᱨᱟᱭ ᱨᱮᱱᱟᱜ, ᱱᱚᱣᱟ ᱠᱤᱱᱛᱩ ᱴᱷᱤᱠ ᱴᱷᱟᱠ ᱵᱟᱝ ᱦᱩᱭᱩᱜ ᱠᱷᱟᱹᱛᱤᱨ ᱰᱚᱠᱴᱚᱨ ᱥᱩᱥᱤᱞ ᱢᱩᱨᱢᱩ ᱥᱟᱨᱟ ᱵᱮᱲᱟ ᱜᱮ ᱱᱚᱰᱮ ᱯᱚᱨᱤᱥᱮᱵᱟᱭ ᱮᱢ ᱞᱮᱫᱟᱭ ᱰᱟᱠᱛᱟᱨ ᱵᱟᱹᱵᱩ ᱠᱚ᱾ ᱱᱩᱭ ᱦᱚᱸ ᱥᱮᱥ ᱛᱮ ᱢᱟᱱᱮ 5-6 ᱥᱮᱨᱢᱟ ᱯᱚᱨᱮ ᱱᱩᱭ ᱦᱚᱸ ᱵᱤᱥᱯᱷᱳᱨᱚᱠ ᱥᱮ ᱠᱟᱛᱷᱟ ᱞᱟᱹᱭ ᱛᱮ ᱵᱟᱫᱽᱫᱷᱚᱭᱮᱱᱟ᱾ ᱩᱱᱤᱭᱟᱜ ᱵᱷᱤᱰᱤᱭᱳ ᱠᱚ ᱵᱚᱱ ᱧᱮᱞ ᱟᱠᱟᱫᱟ᱾ ᱩᱱᱤ, ᱟᱫᱚ ᱱᱚᱝᱠᱟᱱ ᱰᱟᱠᱛᱟᱨ ᱠᱚ ᱡᱟᱦᱟᱸᱭ ᱢᱟᱥ ᱨᱮ 1 ᱞᱟᱠᱷ ᱜᱟᱱ ᱴᱟᱠᱟ ᱵᱤᱵᱷᱤᱱᱱᱚ ᱥᱠᱩᱞ, 25ᱴᱤ ᱜᱟᱱ ᱥᱠᱩᱞᱮ ᱪᱟᱞᱟᱣᱟ, ᱟᱨ ᱱᱩᱭ ᱜᱚᱝᱠᱮ ᱛᱮᱦᱮᱧ ᱠᱚ ᱢᱮᱛᱟᱭ ᱠᱟᱱᱟ ᱡᱮ ᱟᱢ ᱡᱮᱞᱟ ᱡᱟᱦᱮᱨ ᱫᱚᱠᱷᱚᱞ ᱞᱟᱹᱜᱤᱫ ᱦᱮᱡ ᱮᱱᱟ, ᱱᱟᱨᱥᱤᱝ ᱦᱳᱢ ᱠᱷᱩᱞᱟᱹᱣ ᱞᱟᱹᱜᱤᱫ᱾ ᱟᱫᱚ ᱱᱚᱝᱠᱟᱱ ᱟᱹᱰᱤ ᱫᱩᱠ ᱠᱟᱹᱦᱱᱤ, ᱫᱩᱠ ᱵᱮᱯᱟᱨ᱾ ᱟᱫᱚ ᱟᱞᱮ ᱫᱚ ᱵᱤᱥᱮᱥ ᱠᱟᱛᱮ ᱫᱚ ᱟᱞᱮ ᱱᱚᱣᱟ ᱮᱨᱤᱭᱟ ᱠᱚᱨᱮ ᱫᱚ ᱢᱤᱫᱴᱮᱱ ᱦᱩᱰᱤᱧ ᱢᱟᱪᱷᱟ ᱠᱟᱹᱢᱤ ᱫᱚ ᱠᱟᱱᱟᱞᱮ᱾ ᱠᱟᱨᱚᱱ ᱟᱯᱱᱟᱨᱟᱜ ᱛᱤ ᱛᱮᱜᱮ ᱤᱧ ᱵᱟᱝ ᱵᱟᱝ ᱟᱴᱴᱤ ᱜᱟᱱ ᱥᱤᱫᱩ ᱠᱟᱹᱱᱦᱩ ᱢᱩᱴᱷᱟᱹᱱ ᱠᱷᱚᱱ ᱡᱮ ᱵᱤᱨᱥᱟ ᱢᱩᱱᱰᱟ ᱥᱟᱱᱟᱢ ᱞᱮᱠᱟᱱ ᱢᱩᱨᱛᱤ ᱵᱮᱨᱮᱫ ᱦᱩᱭ ᱠᱟᱱᱟ, ᱡᱟᱦᱮᱨ ᱵᱩᱴᱟᱹ 20-25ᱴᱤ ᱵᱮᱨᱮᱫ ᱦᱩᱭ ᱠᱟᱱᱟ, ᱱᱟᱣᱟ ᱡᱟᱦᱮᱨ ᱡᱚᱛᱚ ᱜᱮ᱾ ᱟᱫᱚ ᱟᱯᱱᱟᱨᱟᱜ ᱞᱚᱠᱠᱷᱚ ᱡᱮ ᱚᱸᱰᱮ ᱵᱮᱢᱟᱱᱤ, ᱚᱸᱰᱮ ᱢᱟᱨᱟᱣᱟ, ᱱᱚᱝᱠᱟ ᱮᱠᱫᱚᱢ ᱜᱮ ᱞᱚᱠᱠᱷᱚ ᱵᱟᱹᱱᱩᱜᱼᱟ᱾ ᱚᱠᱚᱭ ᱦᱚᱸ ᱯᱨᱚᱢᱟᱱᱮ ᱩᱫᱩᱜ ᱫᱟᱲᱮᱭᱟᱜ ᱠᱷᱟᱡ ᱡᱮ ᱢᱚᱦᱟᱫᱮᱵ ᱴᱩᱰᱩ 1 ᱯᱚᱭᱥᱟ ᱜᱟᱱ ᱡᱟᱦᱟᱸ ᱠᱷᱚᱡ ᱦᱟᱛᱟᱣ ᱠᱟᱜ, ᱛᱟᱦᱞᱮ ᱯᱟᱨᱜᱟᱱᱟ ᱜᱤᱨᱤ ᱥᱮ ᱱᱚᱣᱟ ᱥᱩᱥᱟᱹᱨᱤᱭᱟᱹ ᱠᱟᱹᱢᱤ ᱜᱮ ᱟᱯᱱᱟᱨ ᱵᱟᱹᱜᱤ ᱦᱩᱭᱩᱜᱼᱟ᱾ ᱡᱟᱭᱦᱳᱠ, ᱟᱯᱱᱟᱨ ᱫᱚ ᱱᱮᱦᱚᱨ ᱦᱩᱭ ᱞᱮᱱᱟ ᱡᱮ ᱵᱤᱵᱮᱠᱟᱱᱚᱱᱫᱚ ᱟᱹᱫᱤᱵᱟᱹᱥᱤ ᱥᱠᱩᱞ ᱱᱚᱣᱟ ᱠᱷᱩᱞᱟᱹᱣ ᱟᱵᱚᱱ ᱡᱟᱦᱟᱸ ᱞᱮᱠᱟ ᱠᱟᱛᱮ, ᱟᱨ ᱚᱸᱰᱮ ᱱᱚᱛᱩᱱ ᱵᱷᱟᱵᱛᱮ ᱥᱠᱩᱞ ᱦᱩᱭ ᱦᱚᱪᱚᱣᱟᱜ, ᱱᱚᱛᱩᱱ ᱵᱷᱟᱵᱛᱮ ᱯᱚᱴᱷᱚᱱ ᱯᱟᱴᱷᱚᱱ ᱦᱩᱭ ᱦᱚᱪᱚᱣᱟᱜ, ᱟᱵᱚᱨᱮᱱ ᱵᱟᱹᱵᱩ ᱢᱟᱹᱭ ᱠᱚ ᱯᱟᱲᱦᱟᱜᱼᱟ, ᱱᱚᱣᱟ ᱠᱩᱠᱢᱩ ᱧᱮᱞ ᱦᱩᱭ ᱞᱮᱱᱟ᱾ ᱢᱮᱱᱠᱷᱟᱱ ᱱᱩᱠᱩ ᱪᱟᱹᱵᱤ ᱜᱮ ᱵᱟᱝᱠᱚ ᱡᱷᱤᱡ ᱞᱮᱫᱟ, ᱩᱞᱴᱮ ᱟᱞᱮ ᱜᱮ ᱟᱠᱚᱨᱮᱱ ᱠᱩᱲᱤ ᱦᱚᱯᱚᱱ ᱠᱚ ᱞᱟᱦᱟ ᱠᱚ ᱠᱟᱱᱟ ᱟᱨ ᱫᱚᱢᱮ ᱠᱟᱹᱭᱡᱟᱹ ᱠᱷᱟᱹᱯᱟᱹᱨᱤ ᱡᱮ ᱟᱯᱮ ᱡᱟᱦᱮᱨ ᱫᱚᱠᱷᱚᱞ ᱯᱮ ᱦᱮᱡ ᱟᱠᱟᱱᱟ ᱤᱛᱛᱟᱫᱤ᱾ ᱟᱨᱮ, ᱡᱟᱦᱮᱨ ᱵᱩᱴᱟᱹ ᱫᱚ ᱫᱤᱥᱚᱢ ᱦᱚᱲᱟᱜ ᱠᱟᱱᱟ, ᱡᱟᱦᱮᱨ ᱵᱩᱴᱟᱹ ᱫᱚ ᱤᱧᱟᱹᱜ ᱠᱟᱱᱟ, ᱟᱢᱟᱜ ᱠᱟᱱᱟ, ᱟᱵᱚᱣᱟᱜ ᱠᱟᱱᱟ᱾ ᱟᱫᱚ ᱱᱩᱠᱩ ᱫᱚ ᱟᱵᱚ ᱩᱱ ᱥᱚᱢᱚᱭ ᱡᱚᱠᱷᱚᱱ ᱞᱟᱹᱲᱦᱟᱹᱭ ᱠᱟᱛᱮ ᱵᱮᱨᱮᱫ ᱦᱩᱭ ᱠᱟᱱᱟ, ᱵᱚᱨᱛᱚᱢᱟᱱ ᱡᱮᱞᱟ ᱡᱟᱦᱮᱨ ᱫᱚ ᱡᱚᱛᱚ ᱦᱚᱲᱟᱜ ᱠᱩᱥᱤᱛᱮ ᱧᱩᱛᱩᱢ ᱦᱩᱭᱱᱟ᱾ ᱟᱨ ᱱᱤᱛᱚᱜ ᱫᱚ ᱟᱠᱚ ᱠᱚ ᱢᱮᱱᱫᱟ ᱡᱮ 72 ᱢᱟᱭᱤᱞ ᱡᱟᱦᱮᱨ ᱠᱟᱱᱟ ᱱᱚᱣᱟ ᱫᱚ, ᱟᱞᱮᱭᱟᱜ ᱠᱟᱱᱟ ᱱᱚᱣᱟ ᱫᱚ᱾ ᱟᱫᱚ ᱮᱱᱦᱤᱞᱳᱜ ᱜᱮ ᱡᱩᱫᱤ ᱯᱳᱭᱞᱳ ᱞᱟᱹᱲᱦᱟᱹᱭ ᱥᱚᱢᱚᱭ ᱠᱚ ᱞᱟᱹᱭ ᱠᱮᱭᱟ ᱠᱚ, ᱩᱪᱷᱟᱹᱱ ᱠᱮᱭᱟ ᱠᱚ ᱡᱮ ᱫᱤᱥᱚᱢ ᱦᱚᱲ ᱜᱚᱲᱚ ᱟᱞᱮ ᱯᱮ, ᱱᱚᱣᱟ ᱟᱹᱛᱩ ᱨᱮᱱᱟᱜ ᱱᱚᱣᱟ ᱡᱟᱦᱮᱨ ᱫᱚ ᱠᱟᱱᱟ, ᱟᱯᱮ ᱠᱚᱫᱚ ᱥᱟᱺᱜᱤᱧ ᱨᱮᱱ ᱯᱮ ᱦᱤᱡᱩᱜ ᱠᱟᱱᱟ, ᱥᱟᱨᱦᱟᱣ ᱜᱮ, ᱢᱮᱱᱠᱷᱟᱱ ᱟᱹᱛᱩ ᱨᱮᱱᱟᱜ ᱡᱟᱦᱮᱨ ᱵᱩᱴᱟᱹ ᱠᱟᱱᱟ, ᱱᱚᱰᱮ ᱫᱚ ᱟᱹᱛᱩ ᱨᱮᱱ ᱜᱮᱞᱮ ᱵᱚᱸᱜᱟ ᱵᱩᱨᱩᱭᱟ ᱤᱛᱛᱟᱫᱤ᱾ ᱧᱩᱛᱩᱢ ᱞᱮᱠᱷᱟᱱ ᱫᱚ ᱵᱚᱨᱫᱷᱚᱢᱟᱱ ᱡᱮᱞᱟ ᱡᱟᱦᱮᱨ ᱧᱩᱛᱩᱢᱚᱜ ᱠᱟᱱᱟ᱾ ᱛᱟᱦᱞᱮ ᱵᱚᱨᱫᱷᱚᱢᱟᱱ ᱡᱮᱞᱟ ᱡᱟᱦᱮᱨ ᱢᱟᱱᱮ ᱫᱚ ᱢᱤᱫᱴᱮᱱ ᱵᱨᱚᱰ ᱥᱮᱱᱥ ᱵᱟ ᱢᱤᱫᱴᱮᱱ ᱡᱚᱛᱚ ᱵᱞᱚᱠ ᱠᱚ ᱤᱱᱵᱷᱚᱞᱵᱷ ᱠᱟᱱᱟ ᱥᱟᱵᱷᱟᱵᱤᱠ ᱵᱷᱟᱵᱮ ᱧᱩᱛᱩᱢ ᱥᱟᱶ ᱥᱟᱶᱛᱮ᱾ ᱟᱫᱚ ᱱᱚᱣᱟ ᱨᱮᱫᱚ ᱡᱚᱛᱚ ᱦᱚᱲᱟᱜ ᱦᱚᱠ, ᱡᱚᱛᱚ ᱦᱚᱲᱟᱜ ᱚᱫᱷᱤᱠᱟᱨ ᱦᱩᱭᱩᱜ ᱨᱮᱱᱟᱜ ᱞᱟᱹᱠᱛᱤ ᱠᱟᱱᱟ, ᱤᱧᱟᱹᱜ ᱵᱤᱪᱟᱹᱨ ᱛᱮᱫᱚ᱾ ᱟᱨ ᱱᱚᱰᱮ ᱟᱵᱚᱨᱮᱱ ᱱᱚᱣᱟ ᱠᱟᱹᱢᱤ ᱨᱮ ᱛᱮᱦᱮᱧ ᱮᱛᱚ ᱮᱴᱠᱮᱴᱚᱬᱮ ᱥᱤᱨᱡᱟᱹᱣ ᱠᱟᱱᱟ᱾ ᱞᱚᱥᱚ ᱜᱚᱢᱠᱮ ᱵᱟᱝᱢᱟᱭ ᱩᱪᱷᱟᱹᱱ ᱟᱠᱟᱫᱟ ᱡᱮ ᱮᱱᱦᱤᱞᱳᱜ ᱯᱟᱨᱜᱟᱱᱟ ᱠᱚ ᱡᱟᱦᱟᱸᱭ ᱫᱚ ᱨᱮᱡᱤᱥᱴᱟᱨ ᱯᱟᱨᱜᱟᱱᱟ, ᱱᱩᱠᱩ ᱵᱟᱝᱢᱟ ᱱᱚᱰᱮ ᱦᱟᱸᱜ ᱠᱚ ᱦᱤᱡᱩᱜᱼᱟ, ᱢᱟᱱᱮ 10ᱮᱭ ᱡᱩᱞᱟᱭ, ᱥᱩᱠᱨᱚᱵᱟᱨ, ᱵᱚᱲᱥᱩᱞ ᱵᱤᱰᱤᱳ ᱚᱯᱷᱤᱥ ᱨᱮ ᱵᱚᱨᱫᱷᱚᱢᱟᱱ ᱡᱮᱞᱟ ᱡᱟᱦᱮᱨ ᱯᱩᱨᱵᱚ ᱵᱚᱨᱫᱷᱚᱢᱟᱱ ᱵᱟᱠᱷᱨᱟ ᱛᱮ ᱢᱤᱫᱴᱮᱱ ᱜᱟᱞᱢᱟᱨᱟᱣ ᱫᱩᱠ ᱞᱩᱠᱷᱚᱱᱤᱭᱟᱹ ᱢᱮᱱᱟᱜᱼᱟ᱾ ᱟᱫᱚ ᱩᱱᱤ ᱫᱚ ᱵᱟᱝᱢᱟ ᱩᱱᱠᱩ ᱡᱟᱦᱟᱸᱭ ᱫᱚ ᱥᱟᱶᱛᱟ ᱨᱮᱱ ᱟᱯᱱᱟᱨ ᱵᱤᱪᱟᱹᱨ ᱠᱚᱫᱚ ᱦᱟᱸᱜ ᱦᱩᱛᱤ ᱜᱮ ᱢᱚᱱᱮ ᱢᱮᱱ ᱦᱩᱭᱩᱜ ᱠᱟᱱᱟ᱾ ᱠᱟᱨᱚᱱ ᱫᱚ 2021 ᱥᱟᱞ ᱨᱮ ᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱢ ᱨᱮᱡᱤᱥᱴᱟᱨ ᱞᱮᱱᱟ, ᱟᱨ ᱛᱮᱦᱮᱧ ᱡᱩᱜᱽ ᱡᱟᱯᱟᱜ ᱠᱷᱚᱱ ᱟᱵᱚᱣᱟᱜ 1 ᱞᱟᱠᱷ, 1.5 ᱞᱟᱠᱷ ᱵᱚᱪᱷᱚᱨ ᱥᱮ 60,000, ᱛᱤᱱᱟᱹᱜ ᱜᱟᱱ ᱟᱭᱢᱟ ᱠᱟᱛᱷᱟ, ᱢᱟᱱᱮ, ᱢᱳᱴ ᱠᱟᱛᱷᱟ ᱵᱚᱦᱩ ᱯᱩᱨᱚᱱᱳ ᱟᱵᱚᱣᱟᱜ ᱯᱨᱟᱪᱤᱱ ᱵᱮᱵᱚᱥᱛᱷᱟ ᱥᱮ ᱨᱩᱲᱤ ᱯᱨᱚᱛᱷᱟ ᱥᱮ ᱴᱨᱮᱰᱤᱥᱚᱱᱟᱞ ᱥᱚᱢᱟᱡᱽ ᱥᱮ ᱚᱱᱠᱟᱱ ᱠᱟᱱᱟ᱾ ᱟᱫᱚ ᱱᱚᱰᱮ ᱱᱩᱠᱩ ᱠᱚ, ᱟᱨ ᱱᱚᱰᱮ ᱱᱚᱜᱼᱚᱭ ᱡᱟᱦᱟᱸᱭ ᱠᱚᱫᱚ ᱢᱮᱱᱟᱜ ᱠᱚ ᱱᱚᱣᱟ ᱨᱮᱡᱤᱥᱴᱨᱮᱥᱚᱱ ᱯᱟᱨᱜᱟᱱᱟ ᱨᱮ, ᱱᱩᱠᱩ ᱡᱚᱛᱚ ᱜᱮ ᱯᱷᱨᱚᱰ ᱢᱟᱞ᱾ ᱫᱩᱱᱤᱭᱟᱹ ᱱᱚᱣᱟ ᱠᱚᱨᱮ ᱧᱩᱛᱩᱢ ᱞᱟᱹᱭ ᱞᱮᱠᱷᱟᱡ, ᱢᱟᱱᱮ, ᱡᱚᱛᱚ ᱛᱤᱱᱟᱹᱜ ᱦᱚᱲᱟᱜ ᱡᱮ ᱯᱚᱭᱥᱟ ᱠᱚ ᱦᱟᱛᱟᱣ ᱠᱟᱫᱟ, ᱥᱳᱥᱟᱞ ᱢᱤᱰᱤᱭᱟ ᱨᱮ ᱩᱱᱠᱩᱣᱟᱜ ᱵᱷᱤᱰᱤᱭᱳ ᱠᱚ, ᱤᱭᱟᱹ ᱠᱚ ᱯᱨᱚᱪᱩᱨ ᱟᱹᱪᱩᱨᱚᱜ ᱠᱟᱱᱟ᱾ ᱱᱤᱝᱠᱟᱱ ᱦᱚᱲ ᱜᱮ ᱞᱟᱡᱟᱣ ᱵᱩᱡᱟ ᱱᱩᱠᱩ ᱠᱚᱣᱟᱜ ᱠᱟᱹᱦᱱᱤ ᱠᱚ ᱧᱮᱞ ᱠᱟᱛᱮ᱾ ᱱᱚᱰᱮ ᱡᱮᱢᱚᱱ ᱵᱤᱡᱚᱭ ᱥᱚᱨᱮᱱ ᱢᱮᱱᱟᱭᱟ, ᱚᱱᱛᱮ ᱯᱷᱮᱥᱵᱩᱠ ᱨᱮ ᱚᱞ ᱵᱮᱞᱮ ᱢᱤᱫᱴᱮᱱ ᱱᱚᱵᱤᱱ ᱵᱟᱹᱵᱩ, ᱱᱚᱵᱤᱱ ᱵᱟᱹᱵᱩ ᱤᱫᱤ ᱠᱟᱛᱮ ᱤᱧ ᱱᱟᱥᱮᱱᱟᱜ ᱤᱧ ᱞᱟᱹᱭ ᱠᱟᱫᱟ ᱡᱮ ᱱᱚᱵᱤᱱ ᱵᱟᱹᱵᱩ, ᱟᱯᱮ ᱫᱚ ᱥᱟᱹᱨᱤ ᱜᱮᱯᱮ ᱱᱚᱵᱤᱱ ᱜᱮᱭᱟ, ᱡᱮ ᱦᱤᱞᱳᱜ ᱯᱮ ᱯᱨᱚᱵᱤᱱᱚᱜᱼᱟ, ᱟᱯᱮᱭᱟᱜ ᱠᱟᱛᱷᱟ ᱟᱸᱡᱚᱢ ᱛᱟᱯᱮ ᱦᱩᱭᱩᱜᱼᱟ᱾ ᱟᱫᱚ ᱱᱩᱠᱩ ᱠᱚ ᱵᱷᱩᱞ ᱵᱷᱟᱞ ᱩᱞᱴᱟᱹ ᱯᱟᱞᱴᱟ ᱛᱚᱛᱛᱷᱚ, ᱟᱞᱮ ᱥᱟᱶᱛᱟ ᱤᱫᱤ ᱠᱟᱛᱮ ᱱᱟᱥᱮᱱᱟᱜ ᱫᱚᱞᱮ ᱠᱟᱹᱢᱤ ᱠᱟᱱᱟ ᱵᱟᱹᱵᱩ᱾ ᱟᱨ ᱡᱮ ᱦᱤᱞᱳᱜ ᱟᱢ PF ᱠᱷᱚᱱ ᱯᱚᱭᱥᱟ ᱩᱰᱩᱠ ᱠᱟᱛᱮ ᱟᱯᱱᱟᱨ ᱚᱱᱟ ᱡᱟᱦᱮᱨ ᱵᱩᱴᱟᱹ ᱵᱮᱨᱮᱫ ᱦᱩᱭ ᱠᱟᱱᱟ, ᱟᱨᱚ ᱢᱚᱝᱜᱚᱞ ᱥᱚᱨᱮᱱ, ᱟᱨᱚ ᱱᱩᱭ ᱠᱟᱨᱛᱤᱠ ᱦᱟᱸᱥᱫᱟ ᱜᱚᱢᱠᱮ, ᱱᱚᱝᱠᱟ ᱠᱟᱛᱮ ᱢᱮᱢᱟᱨᱤ ᱱᱟᱜᱟᱨ ᱡᱟᱦᱮᱨ 10 ᱞᱟᱠᱷ ᱴᱟᱠᱟ ᱛᱮ ᱟᱯᱱᱟᱨ ᱛᱮ ᱵᱮᱨᱮᱫ ᱦᱩᱭ ᱠᱟᱱᱟ᱾ ᱟᱫᱚ ᱱᱩᱠᱩ ᱵᱟᱹᱵᱩ ᱠᱚᱴᱷᱮᱱ ᱡᱩᱫᱤ ᱟᱯᱱᱟᱨ ᱥᱟᱡᱮᱥᱚᱱ ᱦᱟᱛᱟᱣ ᱦᱩᱭᱩᱜᱼᱟ ᱥᱮ ᱱᱩᱠᱩᱣᱟᱜ ᱨᱚᱲ ᱟᱸᱡᱚᱢ ᱦᱩᱭᱩᱜᱼᱟ, ᱛᱚᱵᱮ ᱢᱮᱛᱟᱢᱟ, ᱵᱟᱹᱵᱩ, ᱟᱢ ᱫᱤᱥᱚᱢ ᱞᱟᱹᱜᱤᱫ ᱡᱮ ᱦᱤᱞᱳᱜ ᱮᱢ ᱮᱢᱟ, ᱥᱟᱶᱛᱟ ᱠᱟᱹᱢᱤ ᱢᱟᱱᱮ ᱫᱤᱛᱮ ᱦᱚᱵᱮ, ᱟᱱᱛᱮ ᱦᱚᱵᱮ, ᱠᱚᱨᱛᱮ ᱦᱚᱵᱮ, ᱫᱤᱛᱮ ᱦᱚᱵᱮ, ᱟᱱᱛᱮ ᱦᱚᱵᱮ, ᱠᱚᱨᱛᱮ ᱦᱚᱵᱮ᱾ ᱟᱨ ᱱᱚᱰᱮ ᱡᱩᱫᱤ ᱢᱟᱨᱟᱣ ᱨᱮᱱᱟᱜ ᱮᱢ ᱫᱷᱟᱱᱫᱟᱭᱟ, ᱢᱟᱨᱟᱣ ᱟᱢ ᱫᱚ ᱚᱠᱚᱭᱮᱢ ᱢᱟᱨᱟᱣ ᱮᱫᱟ? ᱟᱵᱚᱨᱮᱱ ᱠᱷᱮᱨᱣᱟᱞ ᱵᱚᱭᱦᱟᱢ ᱢᱟᱨᱟᱣ ᱮᱫᱟ᱾ ᱱᱩᱠᱩ ᱠᱚ ᱢᱤᱴᱤᱝ ᱢᱤᱴᱤᱝ ᱧᱩᱛᱩᱢ ᱛᱮ, ᱵᱤᱪᱟᱹᱨ ᱧᱩᱛᱩᱢ ᱛᱮ, ᱠᱮᱣ 70,000, ᱠᱮᱣ 1 ᱞᱟᱠᱷ᱾ ᱱᱩᱭ ᱵᱤᱡᱚᱭ ᱵᱟᱹᱵᱩ ᱟᱡ ᱦᱚᱯᱚᱱ ᱵᱟ ᱴᱷᱮᱱ ᱠᱷᱚᱱ ᱜᱮ ᱪᱮᱫ ᱠᱚ ᱠᱚᱨᱟᱣ ᱛᱮ 14 ᱞᱟᱠᱷ ᱴᱟᱠᱟ ᱮᱞᱤᱜᱮᱥᱚᱱ ᱢᱮᱱᱟᱜᱼᱟ ᱧᱩᱛᱩᱢ ᱛᱮ᱾ ᱟᱠᱚ ᱠᱞᱟᱵ ᱨᱮ ᱢᱚᱴᱟᱢᱩᱴᱤ 1.5 ᱞᱟᱠᱷ ᱴᱟᱠᱟ ᱮᱞᱤᱜᱮᱥᱚᱱ ᱢᱮᱱᱟᱜᱼᱟ᱾ ᱟᱹᱛᱩ ᱨᱮ ᱛᱮᱦᱮᱧ ᱤᱭᱟᱹ ᱠᱟᱛᱮ ᱢᱮᱱᱟᱭᱟ, ᱮᱠ ᱡᱟᱭᱜᱟ ᱜᱷᱩᱨᱤᱭᱟᱹ ᱠᱟᱛᱮ ᱢᱮᱱᱟᱭᱟ᱾ ᱚᱱᱟ ᱯᱩᱞᱴᱤ ᱨᱮ ᱢᱤᱫᱴᱮᱱ ᱦᱟᱲᱟᱢ ᱵᱩᱲᱦᱤ ᱵᱷᱤᱰᱤᱭᱳ ᱠᱤᱱ ᱥᱮᱭᱟᱨ ᱵᱟᱲᱟ ᱠᱟᱫᱟ ᱜᱚᱴᱟ ᱫᱩᱱᱤᱭᱟᱹ᱾ ᱚᱸᱰᱮ ᱢᱤᱫᱴᱮᱱ ᱡᱚᱢᱤ ᱡᱟᱭᱜᱟ ᱱᱤᱭᱮ ᱠᱟᱛᱮ ᱫᱤᱠᱩ ᱯᱩᱥᱤ ᱴᱷᱮᱱ ᱯᱚᱭᱥᱟ ᱢᱟᱨᱟᱣ ᱠᱮᱫᱟ᱾ ᱱᱚᱰᱮ ᱞᱚᱥᱚ ᱦᱟᱲᱟᱢ ᱟᱨ ᱟᱡ, ᱟᱫᱚ ᱞᱚᱥᱚ ᱦᱟᱲᱟᱢ ᱢᱮᱱ ᱞᱮᱠᱷᱟᱱ ᱟᱨᱚ ᱞᱚᱥᱚ ᱜᱚᱢᱠᱮ, ᱞᱚᱥᱚ ᱜᱚᱢᱠᱮ, ᱱᱩᱭ ᱚᱸᱰᱮ ᱨᱚᱵᱤ ᱦᱮᱢᱵᱨᱚᱢ ᱢᱮᱱᱛᱮ ᱵᱚᱨᱫᱷᱚᱢᱟᱱ ᱨᱮᱜᱮ ᱩᱞᱞᱟᱥ ᱥᱩᱨ ᱨᱮ ᱱᱚᱰᱮ ᱵᱟᱝ ᱵᱟᱝ ᱠᱟᱛᱮ ᱱᱩᱠᱩ ᱯᱨᱟᱭ 70-80 ᱞᱚᱠᱷᱚ ᱴᱟᱠᱟ ᱞᱮᱠᱟ ᱠᱚ ᱱᱩᱭ ᱠᱩᱲᱤ ᱦᱚᱯᱚᱱ ᱢᱤᱫᱴᱮᱱ ᱡᱮᱞ ᱠᱷᱟᱱᱟ ᱨᱮᱠᱚ ᱫᱚᱦᱚ ᱠᱟᱫᱮᱭᱟ, ᱵᱟᱝ ᱢᱤᱱᱤ ᱠᱚ ᱵᱟᱹᱭᱥᱟᱹᱣ ᱟᱫᱮ, ᱵᱟᱝ ᱡᱚᱢᱤ ᱡᱟᱭᱜᱟ ᱠᱚ ᱨᱮᱡᱤᱥᱴᱨᱤ ᱟᱫᱮ, ᱱᱚᱝᱠᱟ ᱢᱤᱫᱴᱮᱱ ᱨᱤᱭᱮᱞ ᱮᱥᱴᱮᱴ ᱢᱤᱫᱴᱮᱱ ᱥᱚᱝᱥᱛᱷᱟ ᱥᱚᱸᱜᱮ ᱤᱭᱟᱹ ᱫᱩᱲᱩᱵ ᱠᱟᱛᱮ ᱱᱩᱠᱩ ᱯᱩᱨᱟᱹ ᱚᱸᱰᱮ ᱠᱚ ᱯᱷᱨᱚᱰ ᱟᱠᱟᱫᱟ᱾ ᱱᱚᱣᱟ ᱠᱚ ᱯᱨᱚᱢᱟᱱ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱟᱞᱮ ᱠᱚᱴᱷᱮᱱ ᱯᱨᱚᱢᱟᱱ ᱢᱮᱱᱟᱜᱼᱟ᱾ ᱟᱞᱮ ᱫᱚ ᱡᱟᱜᱮ ᱨᱚᱲ ᱦᱩᱭᱩᱜ ᱠᱚᱢ ᱵᱮᱥᱤ ᱢᱤᱫᱴᱮᱱ ᱛᱚᱛᱛᱷᱚ ᱵᱷᱤᱛᱛᱤᱠ ᱜᱮ ᱦᱟᱸᱜ ᱨᱚᱲ ᱦᱩᱭᱩᱜ ᱠᱟᱱᱟ, ᱟᱹᱛᱷᱟᱹᱲᱤ ᱫᱚ ᱵᱟᱝ ᱦᱟᱸᱜ᱾ ᱡᱚᱠᱷᱚᱱ ᱡᱩᱫᱤ ᱢᱮᱱ ᱠᱷᱟᱡ ᱫᱚ ᱚᱱᱠᱟ ᱞᱮᱠᱟ ᱟᱡ ᱠᱚ ᱩᱫᱩᱜ ᱟᱠᱚ ᱦᱩᱭᱩᱜᱼᱟ᱾ ᱡᱟᱭᱦᱳᱠ, ᱟᱯᱱᱟᱨ ᱡᱟᱦᱟᱸ ᱢᱮᱱ ᱱᱤᱛᱚᱜ ᱥᱚᱢᱚᱭ ᱱᱩᱠᱩ ᱠᱚ not a single word ᱨᱚᱵᱤ ᱴᱩᱰᱩᱣᱟᱜ ᱵᱟ ᱱᱩᱠᱩ ᱵᱤᱡᱚᱭ ᱥᱚᱨᱮᱱᱟᱜ ᱥᱚᱨᱠᱟᱨ ᱴᱤᱮᱢᱥᱤ ᱨᱮᱱ ᱫᱟᱞᱟᱞᱤ ᱠᱟᱫᱟ ᱥᱟᱨᱟ ᱡᱤᱵᱚᱱ᱾ ᱥᱚᱯᱚᱱ ᱫᱮᱵᱽᱱᱟᱛᱷ ᱨᱮᱱ ᱪᱟᱢᱪᱟᱭ ᱛᱟᱦᱮᱸ ᱠᱟᱱᱟ ᱵᱤᱡᱚᱭ ᱥᱚᱨᱮᱱ, ᱨᱚᱵᱤ ᱴᱩᱰᱩ ᱫᱚ ᱯᱚᱥᱪᱤᱢ ᱵᱚᱝᱜᱚ ᱨᱮ ᱴᱤᱮᱢᱥᱤ ᱨᱮᱱ ᱨᱟᱡᱽᱡᱚ ᱥᱚᱢᱯᱟᱫᱚᱠ, ᱢᱟᱱᱮ ᱫᱤᱫᱤᱢᱩᱱᱤ ᱨᱮᱱ ᱪᱟᱢᱪᱟ ᱥᱮ ᱴᱤᱮᱢᱥᱤ ᱨᱮᱱ ᱪᱟᱢᱪᱟᱭ ᱛᱟᱦᱮᱸ ᱠᱟᱱᱟ, ᱱᱚᱣᱟ ᱫᱚ ᱯᱚᱨᱤᱥᱠᱟᱨ ᱵᱚᱱ ᱧᱮᱞ ᱟᱠᱟᱫᱟ᱾ ᱟᱫᱚ ᱱᱩᱠᱩ ᱱᱚᱜᱼᱚᱭ ᱡᱮ ᱯᱚᱥᱪᱤᱢ ᱵᱚᱝᱜᱚ ᱨᱮ ᱞᱟᱠᱷ ᱞᱟᱠᱷ ᱯᱷᱮᱠ ᱮᱥᱴᱤ ᱥᱟᱨᱴᱤᱯᱷᱤᱠᱮᱴ ᱦᱩᱭᱩᱜ ᱠᱟᱱᱟ, ᱱᱚᱣᱟ ᱨᱮᱫᱚ ᱢᱤᱫ ᱥᱚᱵᱫᱚ ᱦᱚᱸ ᱨᱚᱲ ᱨᱮᱱᱟᱜ ᱫᱟᱣ ᱵᱟᱹᱱᱩᱜ ᱛᱟᱠᱚᱣᱟ, ᱢᱟᱱᱮ ᱤᱪᱪᱷᱟᱹ ᱵᱟᱹᱱᱩᱜᱼᱟ᱾ ᱚᱱᱟ ᱵᱟᱝᱢᱟ ᱢᱟᱱᱰᱤ ᱜᱮ ᱢᱚᱡᱩᱢᱫᱟᱨᱚᱜ ᱠᱟᱱᱟ ᱤᱛᱛᱟᱫᱤ ᱠᱟᱛᱷᱟ ᱵᱤᱵᱷᱤᱱᱱᱚ ᱡᱟᱭᱜᱟ, ᱯᱟᱨᱥᱟᱞ ᱵᱟᱹᱵᱩ, ᱵᱟᱞᱟᱠᱨᱟᱢ ᱵᱟᱹᱵᱩ, ᱢᱤᱛᱚᱱ ᱵᱟᱹᱵᱩ, ᱡᱟᱦᱟᱸᱭ ᱠᱚᱫᱚ ᱟᱵᱚᱨᱮᱱ ᱟᱭᱠᱚᱱ ᱠᱟᱱᱟ ᱠᱚ, ᱱᱤᱛᱚᱜ ᱦᱤᱨᱚᱱᱢᱚᱭ ᱵᱟᱹᱵᱩ, ᱱᱤᱛᱚᱜ ᱫᱤᱯᱮᱱᱫᱩ ᱵᱟᱹᱵᱩ, ᱱᱩᱠᱩ ᱡᱩᱵᱚ ᱠᱚ ᱠᱟᱹᱢᱤ ᱠᱟᱱᱟ ᱠᱚᱞᱭᱟᱱ ᱥᱚᱢᱤᱛᱤ ᱨᱮᱱ᱾ ᱟᱫᱚ ᱱᱩᱠᱩ ᱠᱚ ᱡᱟᱦᱟᱸ ᱠᱚ ᱞᱟᱹᱲᱦᱟᱹᱭ ᱫᱟ, ᱱᱚᱣᱟ ᱞᱟᱹᱲᱦᱟᱹᱭ ᱠᱚᱨᱮ ᱢᱤᱱᱤᱢᱟᱢ ᱪᱮᱫ ᱜᱚᱲᱚ ᱦᱚᱸ ᱵᱟᱹᱱᱩᱜᱼᱟ᱾ ᱟᱨᱮ ᱟᱢ ᱵᱟᱹᱦᱩ ᱡᱩᱫᱤ 2019 ᱨᱮ ᱚᱸᱰᱮ ᱞᱳᱠᱥᱚᱵᱷᱟ ᱨᱮ ᱛᱤᱸᱜᱩ ᱞᱮᱱᱟ, ᱛᱚ ᱟᱢ ᱮᱥᱴᱤ ᱥᱟᱨᱴᱤᱯᱷᱤᱠᱮᱴ ᱢᱮᱱᱟᱜ ᱛᱟᱭ ᱛᱮ ᱚᱸᱰᱮ ᱥᱤᱴ ᱠᱚ ᱮᱢᱟᱫᱮ ᱛᱟᱦᱮᱸᱫ, ᱦᱮᱸ ᱥᱮ ᱵᱟᱝ? ᱟᱨ ᱟᱵᱚ ᱡᱟᱦᱟᱸᱭ ᱠᱚ ᱮᱥᱴᱤ ᱮᱢᱮᱞᱮ, ᱮᱢᱯᱤ, ᱛᱟᱛᱮ ᱴᱤᱮᱢᱥᱤ ᱦᱩᱭᱩᱜ, ᱵᱤᱡᱮᱯᱤ ᱦᱩᱭᱩᱜ, ᱠᱤᱝᱵᱟ ᱪᱟᱹᱠᱨᱤ ᱠᱷᱮᱛᱨᱮ ᱠᱤᱝᱵᱟ ᱠᱚᱞᱮᱡᱽ ᱠᱷᱮᱛᱨᱮ, ᱟᱨᱮ ᱟᱢᱟᱜ ᱡᱩᱫᱤ ᱥᱚᱝᱵᱤᱫᱷᱟᱱ ᱱᱤᱭᱚᱢ ᱞᱮᱠᱟᱛᱮ ᱟᱢᱟᱜ ᱮᱥᱴᱤ ᱤᱭᱟᱹ ᱥᱴᱮᱴᱟᱥ ᱜᱮ ᱵᱟᱝ ᱛᱟᱦᱮᱱ ᱛᱟᱢᱟ, ᱛᱮᱦᱮᱧ ᱠᱩᱲᱢᱤ ᱦᱟᱸᱜ ᱡᱚᱛᱚ ᱚᱡᱤᱛ ᱢᱟᱦᱟᱛᱚ ᱛᱚ ᱦᱟᱱᱮ ᱵᱳᱫᱷᱚᱭ ᱮᱥᱴᱤ ᱮᱱᱟ ᱠᱚ ᱦᱟᱸᱜ, ᱱᱚᱣᱟ ᱥᱚᱢᱚᱭ ᱨᱮᱱᱟᱜ ᱚᱯᱮᱠᱠᱷᱟ᱾ ᱟᱫᱚ ᱱᱚᱣᱟ ᱠᱚᱨᱮ ᱢᱩᱵᱷᱢᱮᱱᱴ ᱨᱮ ᱱᱩᱠᱩ ᱠᱚᱣᱟᱜ ᱠᱳᱱᱳ ᱡᱳᱜᱽᱫᱟᱱ ᱵᱟᱢ ᱧᱟᱢᱟ᱾ ᱱᱤᱛ ᱫᱚ ᱥᱟᱹᱨᱤ ᱥᱟᱹᱨᱤ ᱜᱮ ᱟᱢ ᱡᱟᱦᱟᱸᱭ ᱠᱟᱱ ᱜᱮᱢ ᱵᱚᱭᱦᱟ, ᱱᱤᱛᱚᱜ ᱫᱚ ᱢᱤᱫᱚᱜ ᱢᱮ, ᱡᱩᱢᱤᱫᱚᱜ ᱢᱮ, ᱢᱤᱫ ᱥᱟᱶᱛᱮ ᱫᱮᱞᱟ ᱞᱟᱹᱲᱦᱟᱹᱭ ᱢᱮ᱾ ᱠᱟᱨᱚᱱ ᱨᱟᱡᱽ ᱨᱮᱱᱟᱜ ᱜᱚᱨᱚᱵᱽ ᱫᱚ 5 ᱥᱮᱨᱢᱟ, ᱥᱟᱶᱛᱟ ᱨᱮᱱᱟᱜ ᱜᱚᱨᱚᱵᱽ ᱫᱚ ᱡᱩᱜᱮ ᱡᱩᱜᱮ᱾ ᱥᱟᱶᱛᱟ ᱫᱚ ᱱᱤᱛ ᱦᱚᱸ ᱢᱮᱱᱟᱜᱼᱟ, ᱫᱷᱤᱱᱟᱹᱱ ᱦᱚᱸ ᱢᱮᱱᱟᱜᱼᱟ, ᱦᱟᱯᱮᱱ ᱦᱚᱸ ᱛᱟᱦᱮᱱᱟ, ᱩᱱ ᱦᱚᱸ ᱛᱟᱦᱮᱸ ᱠᱟᱱᱟ᱾ ᱥᱤᱫᱩ ᱠᱟᱹᱱᱦᱩ ᱵᱤᱫᱟᱹᱞ ᱨᱮᱦᱚᱸ ᱛᱟᱦᱮᱸ ᱠᱟᱱᱟ, ᱩᱱ ᱨᱮᱦᱚᱸ ᱢᱟᱹᱡᱷᱤ ᱯᱟᱨᱜᱟᱱᱟ, ᱥᱮᱢ ᱯᱟᱨᱜᱟᱱᱟ ᱠᱚ ᱟᱨᱟᱢᱵᱷᱚ ᱠᱟᱛᱮ ᱜᱟᱹᱨᱵᱷᱟᱹ ᱢᱟᱹᱡᱷᱤ ᱠᱷᱚᱱ ᱱᱟᱱᱟᱱ ᱦᱩᱞᱜᱟᱹᱨᱤᱭᱟᱹ ᱢᱮᱱᱟᱜ ᱠᱚᱣᱟ᱾ ᱱᱩᱠᱩ ᱠᱚ ᱞᱟᱹᱲᱦᱟᱹᱭ ᱠᱟᱛᱮ ᱛᱮᱦᱮᱧ ᱤᱝᱨᱮᱡᱽ ᱠᱚ ᱪᱚᱢᱠᱟᱣ ᱦᱚᱪᱚ ᱞᱮᱫ ᱠᱚᱣᱟ᱾ ᱛᱮᱦᱮᱧ ᱥᱤᱮᱱᱴᱤ, ᱮᱥᱯᱤᱴᱤ ᱟᱵᱚᱣᱟᱜ ᱨᱚᱠᱠᱷᱟ ᱠᱚᱵᱚᱪ ᱩᱱᱠᱩᱣᱟᱜ ᱞᱟᱹᱲᱦᱟᱹᱭ ᱛᱮ ᱦᱮᱡ ᱟᱠᱟᱱᱟ᱾ ᱟᱫᱚ ᱱᱚᱝᱠᱟ ᱟᱭᱢᱟ ᱠᱟᱛᱷᱟ ᱢᱮᱱᱟᱜᱼᱟ, ᱢᱮᱱᱠᱷᱟᱱ ᱱᱚᱝᱠᱟ ᱥᱟᱶᱛᱟ ᱨᱮ ᱢᱤᱨᱡᱟᱯᱷᱚᱨ ᱜᱟᱫᱫᱟᱨ ᱛᱮᱠᱚ ᱮᱛᱚ ᱠᱚ ᱯᱮᱨᱮᱡᱚᱜ ᱠᱟᱱᱟ᱾ ᱟᱞᱮ ᱱᱚᱣᱟ ᱠᱚᱨᱮ ᱫᱚ ᱢᱟᱱᱮ ᱱᱚᱣᱟ ᱢᱮᱫ ᱥᱟᱢᱟᱝ ᱨᱮ ᱧᱮᱞ ᱧᱟᱢ ᱞᱮᱱᱠᱷᱟᱱ ᱫᱚ ᱵᱟᱝ ᱞᱟᱹᱭ ᱞᱮᱠᱷᱟᱡ ᱫᱚ ᱱᱤᱡᱮ ᱜᱮ ᱯᱟᱯᱤ ᱯᱟᱯᱤ ᱢᱚᱱᱮ ᱦᱩᱭᱩᱜᱼᱟ᱾ ᱚᱱᱟᱛᱮ ᱵᱟᱫᱽᱫᱷᱚ ᱠᱟᱛᱮ ᱞᱟᱹᱭ ᱦᱩᱭᱩᱜ ᱠᱟᱱᱟ, ᱢᱮᱱ ᱦᱩᱭᱩᱜ ᱠᱟᱱᱟ᱾ ᱟᱨ ᱫᱮᱠᱷᱚ ᱵᱚᱭᱦᱟ, ᱟᱢ ᱦᱚᱸ ᱠᱷᱮᱨᱣᱟᱞ ᱦᱚᱯᱚᱱ ᱠᱟᱱᱟᱢ, ᱱᱚᱝᱠᱟᱱ ᱵᱮᱵᱟᱹᱲᱤᱡ ᱫᱚ ᱟᱞᱚᱯᱮ ᱠᱟᱹᱢᱤᱭᱟ᱾ ᱟᱵᱚᱨᱮᱱ ᱥᱟᱶᱛᱟ ᱨᱮᱱ ᱡᱚᱛᱚ ᱦᱚᱲ ᱜᱮ ᱨᱮᱸᱜᱮᱡ ᱦᱚᱲ ᱠᱟᱱᱟ ᱠᱚ, ᱟᱨ ᱠᱚᱢ ᱯᱟᱲᱦᱟᱜ ᱵᱟᱲᱟᱭ ᱦᱚᱲ ᱠᱟᱱᱟ ᱠᱚ᱾ ᱱᱚᱣᱟ ᱟᱹᱰᱤ ᱢᱤᱫᱴᱮᱱ ᱫᱩᱠ ᱨᱮᱱᱟᱜ ᱠᱟᱛᱷᱟ᱾ ᱱᱟᱱᱟ ᱠᱟᱨᱚᱱ ᱛᱮ ᱟᱵᱚ ᱚᱞᱚᱜ ᱯᱚᱲᱦᱚᱱ ᱥᱮᱫ ᱵᱟᱝᱵᱚᱱ ᱞᱟᱦᱟ ᱫᱟᱲᱮᱭᱟᱜ ᱠᱟᱱᱟ᱾ ᱟᱢ ᱡᱚᱢᱟᱢ ᱡᱚᱜᱟᱣᱟ ᱥᱮᱢ ᱯᱟᱲᱦᱟᱜᱼᱟ? ᱟᱨ ᱚᱱᱠᱟ ᱟᱵᱚ ᱡᱟᱱᱟᱢ ᱟᱭᱳ ᱛᱮ, ᱡᱟᱱᱟᱢ ᱟᱲᱟᱝ ᱛᱮ ᱨᱚᱲ ᱨᱮᱱᱟᱜ ᱚᱱᱠᱟ ᱯᱟᱲᱦᱟᱣ ᱥᱩᱱᱟᱹ ᱨᱮᱱᱟᱜ ᱟᱵᱚᱣᱟᱜ ᱚᱵᱚᱠᱟᱥ ᱥᱮ ᱚᱱᱠᱟ ᱥᱩᱡᱳᱜᱽ ᱵᱟᱹᱱᱩᱜᱼᱟ᱾ ᱱᱚᱣᱟ ᱠᱚ ᱠᱷᱟᱹᱛᱤᱨ ᱛᱮ ᱟᱵᱚ ᱱᱤᱨᱚᱠᱠᱷᱚᱨ ᱵᱟ ᱯᱟᱲᱦᱟᱜ ᱵᱟᱵᱚᱱ ᱵᱟᱲᱟᱭ ᱛᱮ, ᱟᱨ ᱱᱩᱠᱩ ᱱᱟᱥᱮᱱᱟᱜ ᱡᱟᱦᱟᱸᱭ ᱠᱚ ᱢᱮᱫ ᱢᱟᱨᱥᱟᱞ ᱟᱠᱟᱱ, ᱱᱩᱠᱩ ᱠᱚ ᱮᱢᱚᱱ ᱪᱷᱚᱞ ᱪᱟᱹᱛᱩᱨᱤ ᱫᱟᱠᱚ, ᱟᱹᱛᱩ ᱠᱚᱨᱮ ᱵᱚᱞᱚ ᱠᱟᱛᱮ ᱦᱟᱱᱟ ᱮᱢᱟᱹᱧ, ᱱᱚᱣᱟ ᱮᱢᱟᱹᱧ, ᱱᱤᱛᱚᱜ ᱥᱚᱢᱚᱭ ᱡᱮ ᱟᱞᱮ ᱜᱮ ᱚᱱᱱᱚᱯᱩᱨᱱᱟ ᱵᱷᱟᱱᱰᱟᱨ ᱞᱮ ᱮᱢᱟ ᱯᱮᱭᱟ, ᱟᱞᱮ ᱜᱮ ᱚᱲᱟᱜ ᱞᱮ ᱮᱢᱟ ᱯᱮᱭᱟ, ᱱᱚᱣᱟ ᱮᱨᱤᱭᱟ ᱨᱮ ᱥᱚᱨᱠᱟᱨᱤ ᱡᱚᱛᱚ ᱯᱨᱚᱠᱚᱞᱯᱚ ᱟᱞᱮ ᱜᱮᱞᱮ ᱮᱢᱟ ᱯᱮᱭᱟ, ᱱᱚᱝᱠᱟ ᱵᱷᱩᱞ ᱵᱷᱟᱞ ᱵᱩᱡᱷᱟᱹᱣ ᱠᱟᱛᱮ ᱨᱮᱸᱜᱮᱡ ᱦᱚᱲ ᱫᱚ ᱡᱟᱦᱟᱸ ᱠᱚ ᱯᱟᱥᱮᱡ ᱧᱟᱢᱚᱜ, ᱱᱚᱝᱠᱟ ᱠᱟᱛᱮ ᱩᱱᱠᱩ ᱴᱷᱮᱱ ᱠᱷᱚᱱ ᱯᱷᱚᱨᱢ ᱯᱷᱤᱞᱟᱯ ᱧᱩᱛᱩᱢ ᱛᱮ ᱡᱟᱦᱟᱸ ᱠᱚᱨᱮᱱ ᱡᱚᱢᱤ ᱡᱟᱭᱜᱟ ᱟᱵᱚ ᱵᱚᱨᱫᱷᱚᱢᱟᱱ ᱨᱮ ᱵᱤᱥᱮᱥ ᱠᱟᱛᱮ ᱱᱟᱢᱟᱞ ᱫᱤᱥᱚᱢ ᱨᱮ ᱦᱮᱡ ᱠᱟᱛᱮ ᱫᱚ ᱱᱚᱰᱮ ᱫᱚ ᱠᱤᱥᱟᱹᱬᱟᱜ ᱚᱲᱟᱜ ᱫᱷᱟᱨᱮ, ᱯᱩᱠᱷᱨᱤ ᱫᱷᱟᱨᱮ ᱵᱟ ᱱᱚᱝᱠᱟᱱ ᱵᱤᱵᱷᱤᱱᱱᱚ ᱡᱟᱭᱜᱟ ᱨᱮ ᱞᱟᱡ ᱟᱹᱥᱩᱞᱚᱜ ᱠᱟᱱᱟ ᱵᱚᱱ᱾ ᱟᱫᱚ ᱱᱚᱰᱮ ᱫᱚ ᱟᱢᱟᱜ ᱱᱤᱡᱚᱥᱥᱚ ᱠᱟᱜᱚᱡᱽ ᱫᱚ ᱪᱮᱫ ᱛᱮᱫ ᱦᱚᱸ ᱵᱟᱹᱱᱩᱜᱼᱟ᱾ ᱟᱫᱚ ᱱᱤᱡᱚᱥᱥᱚ ᱠᱟᱜᱚᱡᱽ ᱡᱮᱦᱮᱛᱩ ᱵᱟᱹᱱᱩᱜᱼᱟ, ᱛᱟᱦᱞᱮ BLRO ᱵᱟ ᱯᱨᱚᱫᱷᱟᱱ ᱵᱟ ᱱᱚᱝᱠᱟ ᱥᱚᱨᱠᱟᱨᱤ ᱫᱚᱯᱛᱚᱨ ᱪᱟᱞᱟᱣ, ᱟᱫᱚ ᱱᱩᱠᱩ ᱠᱚᱫᱚ ᱡᱚᱛᱚ ᱚᱸᱰᱮ ᱪᱟᱞᱟᱣ ᱠᱟᱛᱮ ᱠᱚ ᱯᱷᱩᱴᱟᱹᱱᱤ ᱠᱟᱛᱮ ᱠᱚ ᱞᱟᱹᱭ ᱦᱚᱴᱚ ᱠᱟᱜᱼᱟ ᱡᱮ ᱮᱭ ᱠᱚᱨᱮ ᱫᱮᱵᱚ, ᱳᱭ ᱠᱚᱨᱮ ᱫᱮᱵᱚ, ᱱᱤᱱᱟᱹᱜ ᱠᱟᱹᱣᱰᱤ ᱮᱢᱚᱜ ᱢᱮ᱾ ᱟᱫᱚ ᱱᱚᱣᱟ ᱠᱚ ᱟᱹᱰᱤ ᱫᱩᱠ ᱨᱮᱱᱟᱜ, ᱟᱹᱰᱤ ᱞᱟᱡᱟᱣ ᱨᱮᱱᱟᱜ᱾ ᱟᱫᱚ ᱤᱧᱟᱹᱜ ᱢᱮᱱ ᱫᱚ, ᱵᱟᱨ ᱵᱟᱨᱤᱧ ᱱᱮᱦᱚᱨ ᱟᱠᱚᱣᱟ, ᱫᱮᱠᱷᱚ ᱵᱚᱭᱦᱟ, ᱟᱵᱚ ᱥᱟᱱᱛᱟᱲ ᱠᱚᱫᱚ ᱟᱞᱚ ᱵᱚᱱ ᱦᱟᱹᱴᱤᱧ ᱦᱟᱯᱟᱴᱤᱧᱚᱜ ᱢᱟ᱾ ᱟᱵᱚ ᱯᱤᱞᱪᱩ ᱦᱟᱲᱟᱢ ᱨᱮᱱ ᱯᱚᱯᱚᱝᱲᱟ ᱥᱤᱫᱩ ᱠᱟᱹᱱᱦᱩ ᱵᱤᱨ ᱵᱟᱱᱴᱟ ᱦᱟᱞᱮ ᱜᱮ ᱦᱩᱞ ᱢᱟᱦᱟ ᱯᱟᱨᱚᱢᱮᱱᱟ, ᱱᱩᱠᱩ ᱠᱚᱣᱟᱜ ᱠᱩᱠᱢᱩ, ᱱᱩᱠᱩ ᱠᱚᱠᱚ ᱵᱷᱟᱵᱽᱱᱟ ᱞᱮᱱ ᱜᱮᱭᱟ, ᱩᱭᱦᱟᱹᱨ ᱞᱮᱫ ᱜᱮᱭᱟ ᱠᱚ ᱡᱮ ᱟᱞᱮᱨᱮᱱ ᱯᱚᱯᱚᱝᱲᱟ ᱫᱚ ᱛᱤᱥ ᱦᱚᱸ ᱵᱟᱝ ᱠᱚ ᱚᱥᱚᱛᱚᱜᱼᱟ, ᱛᱤᱥ ᱦᱚᱸ ᱵᱟᱝ ᱠᱚ ᱵᱮᱭᱢᱟᱱᱚᱜᱼᱟ᱾ ᱱᱚᱣᱟ ᱥᱤᱧᱚᱛ ᱫᱤᱥᱚᱢ ᱱᱟᱭ ᱠᱚ ᱫᱚᱦᱚᱭᱟ, ᱱᱟᱯᱟᱭ ᱠᱚ ᱫᱚᱦᱚᱭᱟ, ᱠᱷᱮᱨᱣᱟᱞ ᱠᱚ ᱱᱟᱯᱟᱭ ᱠᱚ ᱫᱚᱦᱚ ᱠᱚᱣᱟ, ᱠᱷᱮᱨᱣᱟᱞᱟᱜ ᱦᱚᱠ ᱟᱹᱭᱫᱟᱹᱨ ᱠᱚ ᱞᱟᱹᱲᱦᱟᱹᱭ ᱨᱮ ᱥᱟᱨᱟ ᱵᱮᱲᱟ ᱜᱚᱲᱚ ᱠᱚ ᱮᱢᱟ᱾ ᱱᱚᱣᱟ ᱜᱮᱛᱚ ᱟᱵᱚᱣᱟᱜ ᱠᱟᱱᱟ᱾ ᱡᱟᱦᱮᱨ ᱵᱩᱴᱟᱹ ᱥᱟᱱᱛᱟᱲ ᱠᱚ ᱪᱮᱸᱜᱷᱟᱜ ᱟᱠᱚ, ᱡᱟᱦᱮᱨ ᱵᱩᱴᱟᱹ ᱨᱮ ᱜᱩᱨᱩᱛᱛᱚ ᱠᱚ ᱮᱢᱟ, ᱟᱨ ᱡᱟᱦᱮᱨ ᱵᱩᱴᱟᱹ ᱨᱮᱜᱮ ᱡᱟᱝ ᱮᱨ ᱢᱮᱱᱟᱜᱼᱟ, ᱡᱟᱦᱮᱨ ᱵᱩᱴᱟᱹ ᱵᱟᱧᱪᱟᱣ ᱛᱟᱞᱟ ᱛᱮᱜᱮ ᱟᱵᱚ ᱵᱚᱱ ᱵᱟᱧᱪᱟᱣ ᱫᱟᱲᱮᱭᱟᱜᱼᱟ᱾ ᱛᱮᱦᱮᱧ ᱱᱟᱱᱟᱱ ᱚᱥᱩᱵᱤᱫᱷᱟ ᱟᱵᱚᱣᱟᱜ, ᱟᱵᱚ ᱱᱩᱠᱩ ᱨᱮᱱ ᱟᱹᱰᱤ ᱫᱩᱠ ᱵᱩᱡᱩᱜᱼᱟ᱾ ᱟᱞᱮ ᱢᱮᱢᱟᱨᱤ ᱨᱮ ᱢᱤᱫᱴᱮᱱ ᱫᱷᱚᱱᱚᱱᱡᱚᱭ ᱢᱚᱱᱰᱚᱞ ᱠᱚ ᱢᱮᱛᱟᱭᱟ, ᱫᱷᱚᱱᱚᱱᱡᱚᱭ ᱢᱚᱱᱰᱚᱞ ᱱᱩᱭ ᱟᱵᱟᱨ ᱪᱷᱚᱞ ᱪᱟᱹᱛᱩᱨᱤ ᱠᱟᱛᱮ ᱥᱳᱱᱟᱴᱩ ᱢᱩᱨᱢᱩ ᱧᱩᱛᱩᱢᱮ ᱚᱞ ᱦᱚᱪᱚ ᱠᱟᱫᱟ᱾ ᱟᱫᱚ ᱱᱩᱭ ᱟᱵᱟᱨ ᱩᱱᱠᱩ ᱨᱮᱱ ᱯᱟᱨᱜᱟᱱᱟ, ᱠᱤᱪᱷᱩ ᱯᱷᱤᱞᱢ ᱥᱮ ᱪᱤᱞᱤ ᱠᱚ, ᱢᱟᱱᱮ ᱢᱚᱴ ᱠᱷᱨᱤᱥᱪᱟᱱ ᱢᱤᱥᱪᱟᱱ ᱡᱟᱦᱟᱸ ᱛᱤᱱᱟᱹᱜ ᱱᱩᱠᱩ ᱨᱮᱱ ᱯᱟᱨᱜᱟᱱᱟ᱾ ᱟᱫᱚ ᱱᱩᱭ ᱤᱥᱟᱭ ᱡᱩᱫᱤ ᱯᱟᱨᱜᱟᱱᱟᱜ ᱛᱟᱢᱟ, ᱱᱩᱭ ᱪᱷᱟᱹᱛᱤᱠ ᱡᱩᱫᱤ ᱯᱟᱨᱜᱟᱱᱟᱜ ᱛᱟᱢᱟ, ᱟᱨ ᱱᱚᱣᱟ ᱨᱮ ᱡᱩᱫᱤᱢ ᱯᱨᱚᱥᱨᱚᱭᱟ, ᱯᱷᱮᱠ ST ᱵᱟᱠᱷᱨᱟ ᱛᱮ ᱢᱤᱫ ᱠᱟᱛᱷᱟ ᱦᱚᱸ ᱵᱟᱢ ᱞᱟᱹᱭᱟ, ᱟᱨ ᱢᱮᱱᱟ ᱤᱧ ᱫᱚ ᱥᱩᱥᱟᱹᱨᱤᱭᱟᱹ ᱠᱟᱹᱱᱟᱹᱧ, ᱤᱧ ᱫᱚ ᱠᱟᱹᱢᱤᱭᱟᱹ ᱠᱟᱹᱱᱟᱹᱧ, ᱟᱢ ᱱᱚᱰᱮ ᱱᱩᱠᱩ ᱠᱚ not a single word, ᱱᱚᱣᱟ ᱨᱟᱢᱯᱩᱨ ᱦᱟᱴ ᱨᱮ ᱡᱟᱦᱟᱸ ᱠᱩᱭᱰᱤ ᱵᱤᱨᱩ ᱠᱚ ᱜᱚᱡ ᱠᱮᱫᱮ ᱛᱟᱵᱚᱱ ᱫᱚ, ᱨᱮᱯ ᱠᱮᱫᱮ ᱛᱟᱵᱚᱱ ᱫᱚᱠᱚ, ᱱᱚᱣᱟ ᱨᱮ ᱱᱩᱠᱩ ᱠᱚᱣᱟᱜ ᱢᱟᱱᱮ ᱥᱚᱨᱠᱟᱨ ᱵᱟᱦᱟᱫᱩᱨ ᱡᱮᱢᱚᱱ ᱜᱚᱲᱚ, ᱢᱟᱱᱮ ᱥᱚᱨᱠᱟᱨ ᱫᱚ ᱩᱱᱠᱩ ᱡᱟᱦᱟᱸᱭ ᱠᱚ ᱨᱮᱯ ᱟᱠᱟᱫ ᱡᱟᱦᱟᱸᱭ ᱢᱟᱥᱴᱟᱨ, ᱩᱱᱤ ᱡᱟᱛᱮ ᱵᱟᱧᱪᱟᱣ ᱦᱩᱭᱩᱜ, ᱱᱚᱣᱟ ᱞᱟᱹᱜᱤᱫ ᱠᱚ ᱯᱚᱨᱤᱠᱚᱞᱯᱚᱱᱟ ᱠᱮᱫᱟ᱾ ᱟᱫᱚ ᱨᱚᱵᱤᱱ ᱴᱩᱰᱩ ᱮᱢᱟᱱ ᱠᱚ ᱱᱩᱠᱩ ᱠᱚ ᱜᱚᱲᱚᱣᱟᱜ ᱠᱚᱣᱟ ᱠᱚ᱾ ᱢᱟᱱᱮ ᱱᱩᱠᱩ ᱠᱚᱫᱚ ᱥᱟᱶᱛᱟ ᱨᱮᱱ ᱢᱤᱫ ᱞᱟᱡᱟᱣ, ᱢᱤᱫ ᱢᱟᱱᱮ ᱟᱹᱰᱤ ᱢᱟᱱᱮ ᱢᱚᱪᱟᱛᱮ ᱞᱟᱹᱭ ᱵᱟᱝ ᱜᱟᱱᱚᱜᱼᱟ ᱱᱩᱠᱩ ᱠᱚᱣᱟᱜ ᱡᱟ ᱪᱤᱱᱛᱟᱹ ᱵᱷᱟᱵᱽᱱᱟ᱾ ᱡᱟᱭᱦᱳᱠ, ᱟᱵᱚ ᱦᱮᱨᱮᱞ ᱦᱮᱢᱵᱨᱚᱢᱟᱜ ᱢᱤᱫᱴᱮᱱ ᱵᱷᱤᱰᱤᱭᱳ ᱠᱚᱨᱮ ᱧᱮᱞ ᱵᱟᱲᱟᱭᱮᱱᱟ᱾ ᱞᱟᱦᱟ ᱫᱚ ᱦᱮᱨᱮᱞ ᱦᱮᱢᱵᱨᱚᱢ ᱫᱚ ᱠᱷᱩᱵ ᱜᱮ ᱯᱨᱚᱪᱟᱨ ᱯᱨᱚᱥᱟᱨᱮᱫ ᱛᱟᱦᱮᱸ ᱨᱚᱵᱤᱱ ᱴᱩᱰᱩᱣᱟᱜ᱾ ᱱᱮᱛᱟᱨ ᱫᱚ ᱱᱟᱥᱮᱱᱟᱜ ᱦᱮᱨᱮᱞ ᱦᱮᱢᱵᱨᱚᱢ ᱮᱡ ᱮ ᱨᱤᱯᱳᱨᱴᱟᱨ ᱞᱮᱠᱟᱛᱮ ᱤᱧ ᱦᱚᱧ ᱥᱟᱨᱦᱟᱣᱮᱭᱟ, ᱡᱚᱦᱟᱨᱟᱭᱟ ᱡᱮ ᱨᱚᱵᱤᱱ ᱴᱩᱰᱩ ᱮᱢᱟᱱᱟᱜ ᱪᱤᱛᱟᱹᱨ ᱠᱚ, ᱥᱟᱹᱨᱤ ᱪᱤᱛᱟᱹᱨ ᱠᱚᱭ ᱥᱟᱵ ᱨᱟᱠᱟᱵ ᱮᱫᱟ᱾ ᱩᱱᱤ ᱢᱤᱫᱴᱮᱱ ᱰᱤ ᱥᱚᱨᱮᱱ ᱢᱮᱱᱛᱮ ᱢᱤᱫᱴᱮᱱ ᱩᱱᱤᱭᱟᱜ ᱥᱟᱹᱨᱤ ᱪᱤᱛᱟᱹᱨ ᱠᱚᱭ ᱥᱟᱵ ᱨᱟᱠᱟᱵ ᱮᱫᱟ᱾ ᱛᱚ ᱱᱚᱣᱟ ᱫᱚᱨᱠᱟᱨ ᱠᱟᱱᱟ᱾ ᱨᱤᱯᱳᱨᱴᱟᱨ ᱢᱟᱱᱮ ᱡᱩᱫᱤ ᱟᱢ, ᱢᱟᱱᱮ ᱪᱮᱫ ᱤᱧ ᱢᱮᱱᱟ, ᱟᱢ ᱡᱩᱫᱤ ᱟᱹᱠᱷᱨᱤᱧ ᱮᱱᱟᱢ, ᱛᱟᱦᱞᱮ ᱨᱤᱯᱳᱨᱴᱟᱨ ᱥᱚᱛᱛᱟ ᱛᱟᱢ ᱵᱟᱝ ᱛᱟᱦᱮᱸ ᱞᱮᱱᱟ᱾ ᱟᱢ ᱫᱚ ᱥᱟᱹᱨᱤ ᱠᱟᱛᱷᱟ ᱫᱩᱯᱲᱩᱵ ᱧᱟᱯᱟᱢ ᱨᱮᱱᱟᱜ ᱢᱤᱫᱴᱮᱱ ᱯᱮ ᱠᱟᱛᱷᱟᱭᱮᱫᱟ ᱦᱟᱸᱜ, 10 ᱛᱟᱹᱨᱤᱠᱷ ᱨᱮ ᱚᱠᱟ ᱨᱮ ᱦᱟᱸᱜ ᱯᱮ ᱫᱩᱯᱲᱩᱵ ᱧᱟᱯᱟᱢ ᱠᱟᱱᱟ? ᱪᱮᱫ ᱜᱟᱯᱟᱞᱢᱟᱨᱟᱣ ᱞᱟᱹᱜᱤᱫ ᱯᱮ ᱫᱩᱯᱲᱩᱵ ᱧᱟᱯᱟᱢ ᱠᱟᱱᱟ? ᱵᱞᱚᱠ ᱨᱮ ᱥᱮ ᱡᱮᱞᱟ ᱡᱟᱦᱮᱨ ᱨᱮᱯᱮ ᱫᱩᱲᱩᱵ ᱠᱟᱱᱟ? ᱱᱚᱣᱟ ᱫᱚ ᱵᱚᱲᱥᱩᱞ ᱵᱤᱰᱤᱳ ᱚᱯᱷᱤᱥ ᱨᱮ ᱵᱟᱱᱟᱨ ᱯᱚᱠᱠᱷᱚ, ᱚᱨᱛᱷᱟᱛ ᱮᱠᱷᱚᱱ ᱵᱟᱨ ᱴᱤᱢ, ᱰᱚᱠᱴᱚᱨ ᱥᱩᱥᱤᱞ ᱢᱩᱨᱢᱩ, ᱩᱯᱮᱞ ᱢᱟᱱᱰᱤ ᱟᱨ ᱟᱞᱮ ᱠᱚ ᱢᱮᱱᱟᱜ ᱞᱮᱭᱟ ᱢᱤᱫᱴᱮᱱ ᱴᱤᱢ ᱨᱮ, ᱟᱨ ᱫᱚᱥᱟᱨ ᱴᱤᱢ ᱫᱚ ᱟᱵᱚᱨᱮᱱ ᱞᱚᱥᱚ ᱜᱚᱢᱠᱮ᱾ ᱱᱚᱝᱠᱟ ᱠᱟᱛᱮ ᱵᱟᱨᱭᱟ ᱴᱤᱢ ᱠᱚ ᱤᱭᱟᱹ ᱠᱟᱫᱟ, ᱟᱫᱚ ᱚᱸᱰᱮ ᱠᱚ ᱦᱚᱦᱚ ᱟᱠᱟᱫ ᱞᱮᱭᱟ 10 ᱛᱟᱹᱨᱤᱠᱷ ᱦᱤᱞᱳᱜ 3ᱴᱮ ᱥᱚᱢᱚᱭ ᱵᱚᱲᱥᱩᱞ ᱵᱤᱰᱤᱳ ᱚᱯᱷᱤᱥ ᱨᱮ᱾ ᱮᱠᱟᱞ, ᱮᱠᱟᱞ, ᱮᱠᱟᱞ᱾ ᱵᱚᱨᱫᱷᱚᱢᱟᱱ ᱡᱮᱞᱟ ᱡᱟᱦᱮᱨ ᱫᱚ ᱚᱱᱟ ᱟᱱᱰᱟᱨ ᱨᱮ ᱯᱟᱲᱟᱜ ᱠᱟᱱᱟ᱾ ᱚᱸᱰᱮ ᱯᱮ ᱦᱟᱸᱜ ᱯᱮ ᱧᱟᱯᱟᱢ ᱠᱟᱱ ᱫᱚ, ᱪᱮᱫ ᱤᱥᱩ ᱤᱫᱤ ᱠᱟᱛᱮ? ᱚᱱᱟ ᱵᱚᱨᱫᱷᱚᱢᱟᱱ ᱡᱮᱞᱟ ᱡᱟᱦᱮᱨ ᱤᱫᱤ ᱠᱟᱛᱮ ᱜᱮᱛᱚ? ᱮᱠᱫᱚᱢ᱾ 10 ᱛᱟᱹᱨᱤᱠᱷ, 10ᱮ ᱡᱩᱞᱟᱭ, ᱥᱩᱠᱨᱚᱵᱟᱨ, 3ᱴᱮ ᱥᱚᱢᱚᱭ ᱵᱚᱨᱫᱷᱚᱢᱟᱱ ᱡᱮᱞᱟ ᱡᱟᱦᱮᱨ ᱨᱮᱱᱟᱜ ᱮᱴᱠᱮᱴᱚᱬᱮ ᱨᱮᱱᱟᱜ ᱜᱮ ᱜᱟᱞᱢᱟᱨᱟᱣ ᱦᱩᱭᱩᱜᱼᱟ᱾ ᱟᱞᱮᱭᱟᱜ ᱫᱚ ᱢᱩᱞ ᱮᱞᱤᱜᱮᱥᱚᱱ, ᱤᱧ ᱢᱮᱢᱟᱨ ᱨᱮᱱ ᱠᱟᱹᱱᱟᱹᱧ, ᱟᱨᱚ ᱟᱭᱢᱟ ᱵᱤᱵᱷᱤᱱᱱᱚ ᱵᱞᱚᱠ ᱨᱮᱱ ᱢᱮᱱᱟᱜ ᱞᱮᱭᱟ᱾ ᱟᱞᱮ ᱫᱚ ᱵᱚᱨᱫᱷᱚᱢᱟᱱ ᱡᱮᱞᱟ ᱡᱟᱦᱮᱨ ᱨᱮᱫᱚ ᱥᱮᱛᱟᱜ ᱟᱹᱭᱩᱵ ᱥᱚᱢᱚᱭ ᱵᱟᱞᱮ ᱮᱢ ᱫᱟᱲᱮᱭᱟᱜᱼᱟ᱾ ᱞᱳᱠᱟᱞ ᱦᱚᱲ ᱚᱸᱰᱮ ᱡᱟᱦᱟᱸᱭ ᱫᱚ ᱥᱟᱨᱟᱣᱩᱱᱰᱤᱝ ᱨᱮ ᱢᱮᱱᱟᱜ ᱠᱚ, 72 ᱢᱟᱭᱤᱞ ᱨᱮ ᱢᱮᱱᱟᱜ ᱠᱚ, ᱱᱩᱠᱩ ᱜᱮ ᱨᱟᱹᱠᱷᱤ ᱡᱚᱜᱟᱣ ᱫᱚ ᱞᱟᱜᱟᱣ ᱠᱚᱜᱮᱭᱟ᱾ ᱢᱮᱱᱠᱷᱟᱱ ᱡᱮᱦᱮᱛᱩ ᱫᱤᱥᱚᱢ ᱦᱚᱲ ᱛᱟᱞᱟᱛᱮ ᱱᱚᱣᱟ ᱡᱮᱞᱟ ᱡᱟᱦᱮᱨ ᱵᱮᱨᱮᱫ ᱞᱮᱱᱟ, ᱮᱠᱞᱟ ᱛᱚ ᱵᱟᱢ ᱵᱮᱨᱮᱫ ᱫᱟᱲᱮ ᱠᱟᱫᱟ, ᱚᱱᱟ ᱯᱨᱟᱭ 10-12 ᱵᱤᱜᱷᱟᱹ ᱞᱮᱠᱟ ᱡᱟᱭᱜᱟ ᱢᱮᱱᱟᱜᱼᱟ᱾ ᱛᱟᱦᱚᱞᱮ ᱱᱚᱜᱼᱚᱱᱟ ᱫᱩᱠ ᱫᱤᱱ ᱨᱮ ᱡᱮᱦᱮᱛᱩ ᱥᱮᱴᱮᱨ ᱞᱮᱱᱟ, ᱛᱟᱦᱚᱞᱮ ᱥᱩᱠ ᱫᱤᱱ ᱨᱮ ᱦᱤᱥᱟᱹᱵ ᱱᱤᱠᱟᱹᱥ ᱨᱮ ᱥᱚᱨᱠᱟᱨᱤ ᱴᱟᱠᱟ ᱡᱟᱦᱟᱸ ᱦᱤᱡᱩᱜ ᱠᱟᱱ, ᱱᱚᱣᱟ ᱛᱚᱪᱨᱩᱯᱚᱜᱼᱟ, ᱱᱚᱣᱟ ᱦᱤᱥᱟᱹᱵ ᱵᱟᱝ ᱧᱟᱢᱚᱜᱼᱟ, ᱪᱩᱠᱩ ᱵᱟᱲᱟᱭᱟᱢ, ᱱᱚᱣᱟ ᱫᱚ ᱵᱟᱝ ᱜᱟᱱᱚᱜᱼᱟ᱾ ᱮᱠᱫᱚᱢ ᱯᱩᱥᱴᱟᱹ ᱯᱩᱥᱴᱤ ᱦᱤᱥᱟᱹᱵ ᱮᱢᱚᱜ ᱞᱟᱹᱠᱛᱤ ᱠᱟᱱᱟ᱾ ᱥᱚᱨᱠᱟᱨᱤ ᱴᱟᱠᱟ ᱛᱚᱪᱨᱩᱯ ᱨᱮᱱᱟᱜ ᱚᱫᱷᱤᱠᱟᱨ ᱟᱢᱟᱜ ᱫᱚ ᱵᱟᱹᱱᱩᱜ ᱛᱟᱢᱟ᱾ ᱱᱚᱜᱼᱚ ᱱᱚᱣᱟ ᱟᱞᱮᱭᱟᱜ ᱠᱟᱛᱷᱟ ᱠᱟᱱᱟ, ᱢᱩᱞ ᱠᱟᱛᱷᱟ ᱫᱚ᱾ ᱫᱮᱞᱟ, ᱱᱤᱛᱚᱜ ᱫᱚ ᱟᱯᱱᱟᱨᱟᱜ ᱡᱟᱦᱟᱸ ᱟᱵᱮᱫᱚᱱ, ᱡᱮᱞᱟ ᱡᱟᱦᱮᱨ ᱨᱮᱱᱟᱜ ᱡᱟᱦᱟᱸ ᱜᱚᱨᱤᱢᱟ, ᱡᱟᱦᱟᱸ ᱥᱴᱮᱴᱟᱥ, ᱡᱟᱦᱟᱸ ᱫᱟᱲᱮ, ᱡᱟᱦᱟᱸ ᱚᱸᱰᱮ ᱡᱮᱱᱚ ᱱᱟᱭᱛᱮ ᱱᱟᱯᱟᱭ ᱛᱮ ᱱᱚᱣᱟ ᱵᱚᱱ ᱛᱟᱦᱮᱸ ᱫᱟᱲᱮᱭᱟᱜ, ᱫᱚᱦᱚ ᱫᱟᱲᱮᱭᱟᱜ, ᱡᱚᱜᱟᱣ ᱡᱚᱛᱚᱱ ᱫᱟᱲᱮᱭᱟᱜ᱾ ᱮᱠᱟᱞ, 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 ᱮᱠᱟᱞ᱾ ᱧᱮᱞ ᱨᱮᱱᱟᱜ ᱠᱟᱱᱟ ᱦᱟᱸᱜ ᱡᱮ 10 ᱛᱟᱹᱨᱤᱠᱷ ᱨᱮ ᱪᱮᱫ ᱜᱟᱯᱟᱞᱢᱟᱨᱟᱣ ᱜᱚᱴᱟᱜ ᱠᱟᱱᱟ ᱵᱟᱱᱟᱨ ᱯᱚᱠᱠᱷᱚ ᱨᱮᱱ ᱦᱚᱲ ᱜᱮ, ᱡᱟᱦᱟᱸ ᱵᱟᱨᱭᱟ ᱯᱚᱠᱠᱷᱚ ᱡᱟᱦᱟᱸ ᱫᱚ ᱦᱟᱹᱴᱤᱧ ᱟᱠᱟᱱ ᱵᱚᱨᱫᱷᱚᱢᱟᱱ ᱡᱮᱞᱟ ᱡᱟᱦᱮᱨ ᱤᱫᱤ ᱠᱟᱛᱮ, ᱱᱩᱠᱩ ᱦᱟᱸᱜ ᱠᱚ ᱫᱩᱲᱩᱵ ᱧᱟᱯᱟᱢ ᱠᱟᱱᱟ᱾ ᱚᱱᱟᱨᱮ ᱱᱮᱦᱚᱨ ᱦᱚᱸ ᱟᱥᱟᱜ ᱦᱩᱭᱩᱜ ᱠᱟᱱᱟ, ᱡᱟᱦᱟᱸ ᱠᱟᱹᱣᱡᱟᱹ ᱠᱷᱟᱹᱯᱟᱹᱨᱤ ᱮᱦᱚᱵ ᱟᱠᱟᱱᱟ, ᱡᱟᱦᱟᱸ ᱨᱟᱯᱟᱪᱟᱜ ᱮᱦᱚᱵ ᱟᱠᱟᱱᱟ, ᱱᱚᱣᱟ ᱫᱚ ᱥᱚᱢᱟᱫᱷᱟᱱ ᱦᱩᱭᱩᱜᱼᱟ᱾ ᱜᱚᱢᱠᱮ, ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱡᱚᱦᱟᱨ᱾